ᱴᱷᱤᱠ ᱜᱮᱭᱟ᱾ ᱥᱮᱱᱥᱟᱥ ᱱᱤᱭᱮ ᱫᱚ ᱟᱹᱰᱤ ᱠᱤᱪᱷᱩ ᱞᱟᱝ ᱜᱟᱞᱢᱟᱨᱟᱣ ᱮᱫᱟ᱾ ᱟᱫᱚ ᱢᱮᱱᱫᱟᱹᱧ, ᱱᱚᱜᱼᱚᱭ ᱡᱮ ᱥᱮᱱᱥᱟᱥ ᱨᱮ ᱫᱷᱚᱨᱚᱢ ᱨᱮᱱᱟᱜ ᱡᱮ ᱱᱩᱱᱟᱹᱜ ᱜᱟᱱ ᱜᱚᱱᱚᱝ ᱢᱮᱱᱟᱜᱼᱟ ᱥᱮ ᱜᱩᱨᱩᱛᱛᱚ ᱢᱮᱱᱟᱜᱼᱟ, ᱱᱚᱣᱟ ᱤᱫᱤ ᱠᱟᱛᱮ, ᱱᱚᱣᱟ ᱞᱟᱦᱟᱛᱮ ᱩᱱᱟᱹᱜ ᱜᱟᱱ ᱥᱮᱱᱥᱟᱥ ᱦᱩᱭ ᱠᱟᱱᱟ, ᱱᱚᱣᱟ ᱠᱚᱨᱮ ᱪᱮᱫ ᱞᱮᱠᱟ ᱦᱟᱞᱚᱛ ᱛᱟᱦᱮᱸ ᱠᱟᱱᱟ, ᱱᱚᱣᱟ ᱡᱩᱫᱤ ᱯᱚᱨᱤᱥᱚᱝᱠᱷᱟᱱ ᱠᱚ ᱠᱟᱹᱴᱤᱡ ᱮᱢ ᱫᱤᱥᱟᱹᱭᱮᱫ ᱠᱷᱟᱱ? ᱮᱠᱟᱞ ᱜᱮ, ᱮᱠᱟᱞ ᱜᱮ, ᱮᱠᱟᱞ ᱤᱧ ᱴᱷᱮᱱ ᱮᱠᱫᱚᱢ ᱰᱟᱴᱟ ᱢᱮᱱᱟᱜᱼᱟ, ᱮᱠᱫᱚᱢ ᱛᱤ ᱨᱮᱜᱮ᱾ ᱛᱚ ᱯᱩᱭᱞᱟᱹ ᱠᱟᱛᱷᱟ ᱫᱚ ᱱᱤᱭᱟᱹ ᱠᱟᱱᱟ ᱡᱮ ᱤᱧᱟᱹᱜ ᱜᱮ ᱢᱚᱱᱮ ᱠᱚᱨᱚ ᱠᱩᱠᱞᱤ ᱢᱤᱫᱴᱮᱱ, ᱠᱩᱠᱞᱤ ᱤᱧ ᱜᱤᱧ ᱠᱚᱨᱟᱣ ᱮᱫᱟ, ᱛᱮᱞᱟ ᱦᱚᱸ ᱤᱧ ᱜᱮᱧ ᱮᱢᱮᱫ ᱛᱟᱞᱟᱝᱟ᱾ ᱟᱪᱪᱷᱟ᱾ ᱱᱚᱜᱼᱚᱭ ᱡᱮ ᱟᱢ ᱢᱮᱱ ᱠᱮᱫ ᱛᱟᱞᱟᱝᱟ ᱫᱷᱚᱨᱚᱢ ᱤᱫᱤ ᱠᱟᱛᱮᱫ ᱪᱮᱫ ᱠᱚ ᱢᱟᱱᱮ ᱠᱟᱛᱷᱟ ᱠᱚ ᱛᱟᱦᱮᱸ ᱠᱟᱱᱟ ᱥᱮ ᱫᱷᱚᱨᱚᱢ ᱨᱮᱱᱟᱜ ᱩᱱᱟᱹᱜ ᱤᱢᱯᱚᱨᱴᱮᱱᱥ ᱫᱚ ᱚᱠᱟᱨᱮ ᱢᱮᱱᱟᱜᱼᱟ? ᱮᱠᱪᱩᱭᱮᱞᱤ ᱡᱩᱫᱤ ᱟᱵᱚ ᱵᱚᱱ ᱤᱭᱟᱹᱭᱟ, ᱢᱟᱱᱮ ᱩᱭᱦᱟᱹᱨ ᱵᱷᱟᱵᱽᱱᱟᱭᱟᱵᱚᱱ ᱟᱹᱰᱤ ᱢᱟᱱᱮ ᱜᱟᱹᱦᱤᱨ ᱥᱟᱺᱦᱤᱡ, ᱛᱟᱦᱚᱞᱮ ᱵᱚᱱ ᱧᱮᱞᱟ ᱡᱮ ᱟᱵᱚ ᱵᱤᱥᱮᱥ ᱠᱟᱛᱮ ᱡᱟᱦᱟᱸᱭ ᱫᱚ ᱢᱟᱱᱮ ᱡᱟᱦᱟᱸ ᱫᱚ ᱤᱱᱰᱤᱡᱤᱱᱟᱥ ᱯᱤᱯᱚᱞ ᱵᱚᱱ ᱢᱚᱱᱮᱜᱼᱟ ᱥᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱵᱚᱱ ᱢᱚᱱᱮᱜᱼᱟ, ᱟᱵᱚᱣᱟᱜ ᱠᱤᱱᱛᱩ ᱟᱵᱚᱣᱟᱜ ᱥᱟᱱᱟᱢ ᱞᱮᱠᱟᱱᱟᱜ ᱟᱹᱨᱤᱪᱟᱹᱞᱤ, ᱱᱤᱭᱟᱢ ᱱᱮᱢᱟᱪᱟᱨ, ᱵᱚᱸᱜᱟ ᱵᱩᱨᱩ ᱥᱮ ᱟᱵᱚᱣᱟᱜ ᱡᱟᱦᱟᱸ ᱠᱤᱪᱷᱩ ᱢᱮᱱᱟᱜᱼᱟ, ᱟᱢ ᱧᱮᱞᱟᱢ ᱫᱷᱚᱨᱚᱢ ᱪᱮᱛᱟᱱ ᱨᱮ ᱠᱤᱱᱛᱩ ᱛᱷᱟᱯᱚᱱ ᱠᱟᱛᱮᱫ ᱢᱟᱱᱮ ᱪᱟᱪᱞᱟᱜ ᱠᱟᱱᱟ᱾ ᱡᱟᱦᱟᱸ ᱠᱤᱪᱷᱩ ᱢᱮᱱᱢᱮ, ᱟᱵᱚ ᱵᱟᱦᱟ ᱥᱚᱨᱦᱟᱭ ᱥᱮ ᱠᱟᱨᱟᱢ ᱥᱮ ᱡᱟᱦᱟᱸ ᱪᱮᱫ ᱜᱮ ᱟᱵᱚᱣᱟᱜ, ᱧᱮᱞ ᱢᱮ ᱚᱠᱟᱨᱮ ᱵᱟᱝ ᱚᱠᱟᱨᱮ ᱡᱮᱱᱚ ᱫᱷᱚᱨᱚᱢ ᱥᱚᱸᱜᱮ ᱥᱮ ᱟᱵᱚᱣᱟᱜ ᱵᱚᱸᱜᱟ ᱵᱩᱨᱩ ᱥᱚᱸᱜᱮ ᱫᱚ ᱡᱚᱯᱲᱟᱣ ᱢᱮᱱᱟᱜᱼᱟ᱾ ᱛᱚ ᱱᱚᱣᱟ ᱨᱮᱱᱟᱜ ᱢᱤᱫᱴᱮᱱ ᱨᱳᱞ ᱫᱚ ᱢᱮᱱᱟᱜ ᱜᱮᱭᱟ, ᱠᱟᱨᱚᱱ ᱫᱷᱚᱨᱚᱢ ᱜᱮ ᱠᱤᱱᱛᱩ ᱢᱤᱫᱴᱮᱱ ᱡᱟᱹᱛᱤ ᱥᱮ ᱢᱤᱫᱴᱮᱱ ᱥᱚᱢᱯᱨᱚᱫᱟᱭᱟᱜ ᱟᱭᱟᱝ ᱟᱹᱨᱤᱪᱟᱹᱞᱤ, ᱟᱭᱟᱝ ᱱᱮᱢᱟ ᱱᱮᱢᱟᱪᱟᱨ ᱡᱚᱛᱚ ᱠᱤᱪᱷᱩ ᱠᱤᱱᱛᱩ ᱡᱤᱭᱟᱹᱲ ᱫᱚᱦᱚᱭᱟ, ᱵᱟᱧᱪᱟᱣ ᱫᱚᱦᱚᱭᱟ᱾ ᱛᱚ ᱟᱢᱟᱜ ᱡᱟᱦᱟᱸ ᱥᱮᱠᱮᱱᱰ ᱠᱩᱠᱞᱤ ᱛᱟᱦᱮᱸ, ᱢᱟᱱᱮ ᱢᱩᱞ ᱠᱩᱠᱞᱤ ᱛᱟᱢ, ᱡᱮ ᱱᱤᱭᱟᱹ ᱞᱟᱦᱟ ᱥᱮᱱᱥᱟᱥ ᱛᱚ ᱱᱤᱭᱟᱹ ᱵᱟᱨ ᱜᱮ ᱯᱩᱭᱞᱩ ᱦᱩᱭᱩᱜ ᱠᱟᱱᱟ, ᱠᱟᱛᱷᱟ ᱵᱟᱝ ᱠᱟᱱᱟ᱾ ᱟᱵᱚ ᱡᱩᱫᱤ ᱵᱚᱱ ᱦᱤᱥᱟᱹᱵᱟ ᱡᱮ ᱟᱵᱚ ᱥᱮᱱᱥᱟᱥ ᱢᱟᱱᱮ ᱵᱨᱤᱴᱤᱥ ᱯᱤᱨᱤᱭᱚᱰ ᱨᱮ ᱢᱤᱫ ᱫᱷᱟᱣ ᱦᱩᱭ ᱠᱟᱱᱟ, ᱢᱟᱱᱮ ᱢᱤᱫᱴᱮᱱ ᱥᱴᱮᱡᱽ ᱛᱟᱦᱮᱸ ᱠᱟᱱᱟ, ᱟᱨ ᱟᱯᱷᱴᱟᱨ ᱤᱱᱰᱤᱯᱮᱱᱰᱮᱱᱥ ᱢᱟᱱᱮ ᱯᱷᱩᱨᱜᱟᱹᱞ ᱵᱷᱟᱨᱚᱛ ᱫᱤᱥᱚᱢ ᱨᱮ ᱦᱩᱭ ᱠᱟᱱᱟ᱾ ᱟᱵᱚ ᱡᱩᱫᱤ ᱵᱚᱱ ᱧᱮᱞᱟ ᱡᱮ ᱯᱩᱭᱞᱟᱹ ᱡᱟᱦᱟᱸ ᱫᱚ ᱮᱠᱵᱟᱨᱮ ᱡᱟᱹᱛᱤᱭᱟᱹᱨᱤ ᱞᱮᱠᱟᱛᱮ, ᱡᱩᱫᱤᱭᱳ ᱱᱚᱣᱟ ᱠᱚ ᱚᱱᱟ ᱞᱟᱦᱟ ᱦᱩᱭ ᱞᱮᱱᱟ ᱯᱚᱱᱚᱛ ᱵᱮᱥ ᱛᱮ ᱵᱟ ᱴᱚᱴᱷᱟᱠᱤᱭᱟᱹ, ᱢᱮᱱᱠᱷᱟᱱ ᱯᱩᱨᱟᱹ ᱵᱷᱟᱨᱚᱛ ᱫᱤᱥᱚᱢ ᱢᱟᱱᱮ ᱦᱤᱥᱟᱹᱵ ᱠᱟᱛᱮ, ᱠᱚᱭᱚᱜ ᱠᱟᱛᱮ, ᱡᱩᱫᱤ ᱢᱮᱱᱚᱜᱼᱟ ᱡᱟᱹᱛᱤᱭᱟᱹᱨᱤ ᱡᱟᱦᱟᱸ ᱦᱚᱲ ᱞᱮᱠᱷᱟ, ᱚᱱᱟ ᱫᱚ ᱠᱤᱱᱛᱩ ᱢᱟᱱᱮ 1871 ᱥᱟᱞ ᱨᱮ ᱯᱩᱭᱞᱟᱹ ᱠᱤᱱᱛᱩ ᱦᱩᱭ ᱞᱮᱱᱟ, 71 ᱨᱮᱜᱮ ᱯᱩᱭᱞᱟᱹ᱾ ᱚᱱᱟ ᱯᱚᱨ ᱧᱮᱞ ᱦᱩᱭ ᱠᱟᱱᱟ ᱟᱵᱚ ᱵᱨᱤᱴᱤᱥ ᱯᱤᱨᱤᱭᱚᱰ ᱨᱮ ᱡᱟᱦᱟᱸ ᱠᱟᱱᱟ, ᱩᱱᱤ 1871 ᱨᱮ ᱦᱩᱭ ᱠᱟᱱᱟ, 1881 ᱨᱮ ᱦᱩᱭ ᱠᱟᱱᱟ, 1891 ᱨᱮ ᱦᱩᱭ ᱠᱟᱱᱟ, 1901, 1911, 1921, 1931, 1941, ᱮᱠᱵᱟᱨᱮ ᱯᱚᱨ ᱯᱚᱨ ᱦᱩᱭ ᱠᱟᱱᱟ, 10 ᱥᱮᱨᱢᱟ ᱯᱚᱨ ᱯᱚᱨ ᱜᱮ᱾ ᱟᱪᱪᱷᱟ᱾ ᱦᱮᱸ᱾ 10 ᱥᱮᱨᱢᱟ ᱚᱱᱛᱚᱨ᱾ ᱮᱠᱫᱚᱢ, ᱮᱠᱫᱚᱢ, ᱮᱠᱫᱚᱢ᱾ ᱟᱫᱚ ᱱᱚᱣᱟ ᱡᱩᱫᱤ ᱧᱮᱞᱟᱵᱚᱱ ᱡᱮ ᱟᱪᱪᱷᱟ, ᱱᱚᱣᱟ ᱠᱚ ᱥᱮᱱᱥᱟᱥ ᱨᱮ ᱟᱵᱚ ᱟᱹᱫᱤᱢ ᱠᱚ ᱡᱟᱦᱟᱸᱭ ᱠᱟᱱᱟ ᱵᱚᱱ, ᱤᱧ ᱟᱹᱫᱤᱢ ᱠᱟᱛᱷᱟ ᱟᱹᱰᱤᱧ ᱠᱩᱥᱤᱭᱟᱜᱼᱟ, ᱠᱷᱮᱨᱣᱟᱞ ᱠᱟᱛᱷᱟᱧ ᱠᱩᱥᱤᱭᱟᱜ ᱜᱮᱭᱟ, ᱥᱟᱱᱛᱟᱲ ᱢᱟᱱᱮ ᱟᱹᱫᱤᱵᱟᱹᱥᱤ ᱦᱚᱸ ᱮᱠᱟᱞ ᱜᱮ᱾ ᱛᱚ ᱟᱵᱚ ᱠᱤᱱᱛᱩ ᱩᱱ ᱡᱚᱠᱷᱟᱱ ᱠᱤᱱᱛᱩ ᱡᱟᱦᱟᱸ ᱫᱚ ᱫᱷᱚᱨᱚᱢ ᱠᱳᱰ, ᱢᱟᱱᱮ ᱚᱱᱠᱟ ᱠᱟᱛᱮᱫ ᱯᱟᱨᱴᱤᱠᱩᱞᱟᱨ ᱮᱠᱮᱵᱟᱨᱮ ᱮᱢ ᱪᱟᱞ ᱵᱟᱝ ᱨᱮᱦᱚᱸ ᱠᱤᱱᱛᱩ ᱫᱷᱚᱨᱚᱢ ᱠᱳᱰ ᱞᱮᱠᱟ ᱠᱟᱛᱮᱫ ᱚᱸᱰᱮ ᱠᱤᱱᱛᱩ ᱟᱵᱚ ᱠᱤᱱᱛᱩ ᱚᱸᱰᱮ ᱚᱞ ᱵᱮᱞ ᱨᱮᱱᱟᱜ ᱥᱮ ᱟᱵᱚ ᱠᱚ ᱞᱮᱠᱷᱟ ᱡᱚᱠᱷᱟ ᱨᱮᱱᱟᱜ ᱠᱤᱱᱛᱩ ᱵᱚᱱᱫᱮᱡᱽ ᱛᱟᱦᱮᱸ ᱠᱟᱱᱟ᱾ 1871 ᱥᱮᱫ ᱧᱮᱞᱟᱵᱚᱱ, ᱚᱸᱰᱮ ᱫᱚ ᱠᱤᱱᱛᱩ ᱟᱫᱟᱨᱥ ᱨᱤᱞᱤᱡᱤᱭᱟᱱ ᱠᱚ ᱞᱮᱠᱷᱟ ᱠᱟᱱᱟ, ᱴᱷᱤᱠᱟᱹᱱ ᱜᱮ, ᱢᱮᱱᱠᱷᱟᱱ ᱚᱱᱟ ᱯᱚᱨᱮ ᱜᱮ 1881, ᱚᱱᱟ ᱨᱮᱫᱚ ᱠᱤᱱᱛᱩ ᱮᱠᱮᱵᱟᱨᱮ ᱮᱵᱚᱨᱤᱡᱤᱱᱟᱞ ᱢᱮᱱᱛᱮ ᱠᱚ ᱞᱮᱠᱷᱟ ᱠᱚᱣᱟ᱾ ᱮᱵᱚᱨᱤᱡᱤᱱᱟᱞ ᱫᱚ ᱦᱩᱭᱩᱜ ᱠᱟᱱᱟ ᱮᱠᱮᱵᱟᱨᱮ ᱤᱱᱰᱤᱡᱤᱱᱟᱥ ᱡᱟᱦᱟᱸ ᱣᱟᱨᱰ ᱠᱟᱱᱟ ᱵᱟᱝ, ᱚᱱᱟ ᱨᱮᱱᱟᱜ ᱜᱮ ᱮᱠᱮᱵᱟᱨᱮ ᱢᱟᱱᱮ ᱥᱤᱢᱤᱞᱟᱨ ᱢᱤᱱᱤᱝ ᱠᱟᱱᱟ, ᱡᱟᱦᱟᱸ ᱫᱚ ᱟᱹᱫᱤᱵᱟᱹᱥᱤ ᱩᱯᱨᱩᱢ ᱟᱵᱚᱣᱟᱜ ᱥᱚᱫᱚᱨᱚᱜ ᱠᱟᱱᱟ᱾ ᱟᱪᱪᱷᱟ᱾ ᱮᱠᱫᱚᱢ, ᱮᱠᱫᱚᱢ᱾ ᱚᱱᱟ ᱯᱚᱨ 1891 ᱡᱩᱫᱤ ᱵᱚᱱ ᱧᱮᱞᱟ, ᱯᱷᱚᱨᱮᱥᱴ ᱴᱨᱟᱭᱤᱵᱽ ᱠᱚ ᱢᱮᱱ ᱟᱠᱟᱫ ᱵᱚᱱᱟ, 1901 ᱮᱱᱤᱢᱤᱥᱴᱤᱠ, ᱡᱟᱦᱟᱸ ᱫᱚ ᱠᱟᱱᱟ ᱥᱚᱨᱵᱚ ᱯᱨᱟᱱᱵᱟᱫᱽ ᱫᱤᱠᱩ ᱛᱮᱫᱚ ᱠᱚ ᱢᱮᱱᱫᱟ, ᱢᱟᱱᱮ ᱡᱚᱛᱚ ᱠᱤᱪᱷᱩ ᱟᱵᱚ ᱫᱚ ᱫᱟᱨᱮ, ᱫᱷᱤᱨᱤ, ᱢᱟᱱᱮ ᱵᱩᱨᱩ, ᱦᱮᱸ, ᱱᱚᱣᱟ ᱠᱚ ᱡᱚᱛᱚ ᱜᱮ ᱟᱵᱚ ᱵᱚᱸᱜᱟ ᱵᱩᱨᱩ ᱠᱟᱱᱟ ᱠᱚ, ᱡᱚᱛᱚ ᱨᱮ ᱟᱵᱚᱣᱟᱜ ᱢᱟᱱᱮ ᱟᱵᱚᱨᱮᱱ ᱵᱚᱸᱜᱟ ᱵᱩᱨᱩᱣᱟᱜ ᱴᱷᱟᱶ ᱢᱮᱱᱟᱜᱼᱟ, ᱚᱱᱠᱟ ᱢᱤᱫᱴᱮᱱ ᱟᱵᱚ ᱫᱚ ᱵᱤᱥᱥᱟᱹᱥ ᱠᱟᱱᱟ ᱵᱚᱱ᱾ ᱚᱱᱟᱛᱮ ᱟᱫᱚ ᱚᱱᱟ ᱫᱚ ᱮᱱᱤᱢᱤᱥᱴᱤᱠ ᱠᱚ ᱢᱮᱱ ᱟᱠᱟᱫ ᱵᱚᱱᱟ᱾ ᱚᱱᱟ ᱯᱚᱨᱮ ᱫᱚ ᱴᱨᱟᱭᱵᱮᱞ ᱮᱱᱤᱢᱤᱥᱴᱤᱠ ᱠᱚ ᱢᱮᱱ ᱟᱠᱟᱫ ᱵᱚᱱᱟ, ᱯᱨᱤᱢᱤᱴᱤᱵᱷ, ᱡᱟᱦᱟᱸ ᱫᱚ ᱟᱹᱫᱤᱢ ᱥᱚᱵᱫᱚ, ᱡᱟᱦᱟᱸ ᱠᱟᱛᱷᱟ ᱵᱟᱨ ᱵᱟᱨ ᱢᱮᱱᱫᱟ, ᱚᱱᱟ ᱫᱚ 1921 ᱥᱟᱞ ᱨᱮᱠᱚ ᱢᱮᱱ ᱟᱠᱟᱫ ᱵᱚᱱᱟ᱾ ᱛᱟᱨᱯᱚᱨ ᱦᱚᱸ ᱴᱨᱟᱭᱵᱮᱞ ᱨᱤᱞᱤᱡᱤᱭᱟᱥ ᱠᱟᱛᱷᱟ ᱦᱚᱸ 1931 ᱨᱮ ᱛᱟᱦᱮᱸ ᱠᱟᱱᱟ, 1941 ᱨᱮᱦᱚᱸ ᱛᱟᱦᱮᱸ ᱠᱟᱱᱟ᱾ ᱢᱮᱱᱠᱷᱟᱱ 1941 ᱥᱟᱞ ᱨᱮ ᱡᱟᱦᱟᱸ ᱦᱩᱭᱱᱟ, ᱩᱱ ᱡᱚᱠᱷᱚᱱ ᱫᱚ ᱫᱤᱛᱤᱭᱚ ᱵᱤᱥᱥᱚ ᱡᱩᱫᱽᱫᱷᱚ ᱢᱟᱱᱮ ᱨᱮᱱᱟᱜ ᱯᱚᱨᱤᱥᱛᱷᱤᱛᱤ ᱛᱟᱦᱮᱸ ᱠᱟᱱᱟ, ᱯᱷᱚᱞᱮ ᱠᱤᱱᱛᱩ ᱩᱱ ᱡᱚᱠᱷᱚᱱ ᱠᱤᱱᱛᱩ ᱯᱩᱨᱟᱹ ᱰᱟᱴᱟ ᱠᱤᱱᱛᱩ ᱵᱷᱟᱨᱚᱛ ᱥᱚᱨᱠᱟᱨ ᱵᱟᱭ ᱩᱪᱷᱟᱹᱱ ᱫᱟᱲᱮᱭᱟᱜ ᱛᱟᱦᱮᱸᱫ᱾ ᱛᱟᱦᱚᱞᱮ ᱱᱤᱭᱟᱹ ᱫᱚ ᱠᱟᱱᱟ ᱵᱨᱤᱴᱤᱥ ᱯᱤᱨᱤᱭᱚᱰ ᱨᱮ᱾ ᱚᱱᱟ ᱛᱟᱭᱚᱢ ᱯᱷᱩᱨᱜᱟᱹᱞ ᱵᱷᱟᱨᱚᱛ ᱫᱤᱥᱚᱢ ᱨᱮ ᱡᱚᱠᱷᱚᱱ ᱦᱮᱡ ᱮᱱᱟ, ᱱᱚᱰᱮ ᱟᱹᱰᱤ ᱢᱟᱨᱟᱝ ᱠᱟᱛᱷᱟ ᱢᱮᱱᱟᱜᱼᱟ, ᱱᱤᱭᱟᱹ ᱠᱟᱹᱴᱤᱡ ᱵᱚᱱ ᱜᱟᱞᱢᱟᱨᱟᱣ ᱫᱚ ᱵᱟᱝ ᱦᱩᱭᱩᱜᱼᱟ᱾ ᱱᱚᱰᱮ ᱟᱹᱰᱤ ᱢᱟᱨᱟᱝ ᱵᱤᱥᱚᱭ ᱢᱮᱱᱟᱜᱼᱟ, ᱟᱨ ᱢᱤᱫ ᱫᱤᱱ ᱞᱟᱝ ᱜᱟᱞᱢᱟᱨᱟᱣᱟ ᱦᱟᱸᱜ᱾ ᱩᱱ ᱡᱚᱠᱷᱚᱱ ᱠᱤᱱᱛᱩ ᱵᱷᱟᱨᱚᱛ ᱥᱚᱨᱠᱟᱨ, ᱯᱷᱩᱨᱜᱟᱹᱞ ᱵᱷᱟᱨᱚᱛ ᱥᱚᱨᱠᱟᱨ ᱪᱮᱫ ᱩᱭᱦᱟᱹᱨ ᱞᱮᱫᱟ, ᱚᱱᱟ ᱟᱹᱰᱤ ᱢᱟᱨᱟᱝ ᱠᱟᱛᱷᱟ ᱢᱮᱱᱟᱜᱼᱟ᱾ ᱩᱱᱤ ᱠᱤᱱᱛᱩ ᱱᱚᱰᱮ ᱠᱤᱱᱛᱩ ᱟᱵᱚ ᱫᱷᱚᱨᱚᱢ ᱠᱳᱰ ᱵᱮᱵᱚᱦᱟᱨ ᱨᱮᱱᱟᱜ ᱫᱟᱣ ᱫᱚ ᱵᱟᱭ ᱮᱢᱟᱫ ᱵᱚᱱᱟ᱾ 1951 ᱨᱮ ᱮᱠᱫᱚᱢ ᱪᱮᱫ ᱵᱟᱵᱚᱱ ᱚᱞ ᱫᱟᱲᱮ ᱠᱟᱫᱟ, 61 ᱨᱮᱫᱚ ᱟᱫᱟᱨᱥ ᱛᱟᱦᱮᱸ ᱠᱟᱱᱟ, ᱡᱟᱦᱟᱸ ᱨᱮ ᱟᱭᱢᱟ ᱦᱚᱲ ᱜᱮ ᱥᱟᱹᱨᱤ ᱫᱷᱚᱨᱚᱢ ᱡᱟᱦᱟᱸ, ᱚᱱᱟ ᱟᱹᱰᱤ ᱡᱟᱹᱥᱛᱤ ᱠᱟᱛᱮ ᱠᱚ ᱵᱮᱵᱚᱦᱟᱨ ᱞᱮᱫᱟ᱾ 1971 ᱥᱟᱞ ᱛᱟᱦᱮᱸ ᱠᱟᱱᱟ, 1981 ᱥᱟᱞ ᱨᱮᱫᱚ ᱠᱤᱱᱛᱩ ᱟᱨ ᱩᱱ ᱡᱚᱠᱷᱚᱱ ᱫᱚ ᱥᱩᱡᱳᱜᱽ ᱵᱟᱝ ᱛᱟᱦᱮᱸ ᱠᱟᱱᱟ᱾ ᱟᱪᱪᱷᱟ᱾ 1991 ᱥᱟᱞ ᱨᱮ ᱟᱫᱟᱨᱥ ᱡᱟᱭᱜᱟ ᱛᱟᱦᱮᱸ ᱠᱟᱱᱟ ᱫᱷᱚᱨᱚᱢ ᱨᱮ, ᱚᱸᱰᱮ ᱫᱚ ᱥᱟᱹᱨᱤ ᱫᱷᱚᱨᱚᱢ ᱮᱠᱟᱞ ᱜᱮ ᱚᱞ ᱦᱩᱭ ᱞᱮᱱᱟ ᱟᱹᱰᱤ ᱡᱟᱹᱥᱛᱤ ᱜᱮ᱾ ᱵᱮᱝᱜᱚᱞ ᱨᱮᱫᱚ ᱮᱠᱟᱞ ᱜᱮ, ᱵᱮᱝᱜᱚᱞ ᱵᱟᱦᱨᱮ ᱦᱚᱸ ᱛᱟᱦᱮᱸ ᱠᱟᱱᱟ᱾ 2001 ᱥᱟᱹᱦᱤᱛ ᱨᱮᱫᱚ ᱠᱤᱱᱛᱩ ᱟᱨᱚ ᱛᱚᱠᱷᱚᱱ ᱫᱚ ᱥᱩᱡᱳᱜᱽ ᱵᱟᱝ ᱛᱟᱦᱮᱸ ᱠᱟᱱᱟ᱾ 2011 ᱨᱮ ᱟᱫᱟᱨᱥ ᱛᱟᱦᱮᱸ ᱠᱟᱱᱟ, ᱮᱵᱚᱝ ᱩᱱ ᱡᱚᱠᱷᱟᱱ ᱫᱚ ᱥᱟᱹᱨᱤ ᱫᱷᱚᱨᱚᱢ ᱡᱟᱦᱟᱸ, ᱡᱮᱦᱮᱛᱩ ᱤᱧ ᱫᱚ ᱵᱮᱝᱜᱚᱞ ᱨᱮᱱ ᱦᱚᱲ ᱠᱟᱹᱱᱟᱹᱧ, ᱤᱧ ᱢᱟᱱᱮ ᱯᱟᱨᱥᱳᱱᱟᱞ ᱱᱚᱣᱟ ᱫᱚ ᱵᱷᱤᱭᱩ ᱛᱤᱧ, ᱟᱭᱢᱟ ᱦᱚᱲᱟᱜ ᱟᱭᱢᱟ ᱨᱚᱠᱚᱢ ᱛᱟᱦᱮᱸ ᱫᱟᱲᱮᱭᱟᱜᱼᱟ᱾ ᱛᱚ ᱱᱚᱰᱮ ᱧᱮᱞᱚᱜ ᱠᱟᱱᱟ ᱯᱨᱟᱭ 5,06,369, ᱱᱩᱱᱟᱹᱜ ᱦᱚᱲ ᱠᱚᱫᱚ ᱥᱟᱹᱨᱤ ᱫᱷᱚᱨᱚᱢ ᱠᱚ ᱚᱞ ᱞᱮᱫᱟ᱾ ᱮᱵᱚᱝ ᱵᱮᱝᱜᱚᱞ ᱨᱮᱫᱚ ᱟᱹᱰᱤ ᱡᱟᱹᱥᱛᱤ ᱠᱟᱭ ᱜᱮ ᱠᱚ ᱚᱞ ᱞᱮᱫᱟ᱾ ᱢᱮᱱᱠᱷᱟᱱ ᱱᱚᱣᱟ ᱫᱚ ᱡᱟᱹᱥᱛᱤ ᱫᱚ ᱢᱮᱱ ᱵᱟᱝ ᱜᱟᱱᱚᱜᱼᱟ᱾ ᱪᱮᱫᱟᱜ ᱵᱟᱝ ᱢᱮᱱ ᱜᱟᱱᱚᱜᱼᱟ? ᱢᱤᱫᱴᱮᱱ ᱰᱟᱴᱟᱧ ᱢᱮᱛᱟᱢ ᱠᱟᱱᱟ, ᱟᱹᱰᱤ ᱪᱮᱦᱨᱟ ᱰᱟᱴᱟ ᱧᱮᱞ ᱢᱮ᱾ ᱱᱚᱜᱼᱚᱭ ᱡᱟᱦᱟᱸ 2011, ᱱᱚᱣᱟ 21 ᱫᱚ ᱵᱟᱝ ᱦᱩᱭ ᱠᱟᱱᱟ, ᱚᱱᱟ ᱫᱚ ᱠᱳᱵᱷᱤᱰ-19 ᱠᱷᱟᱹᱛᱤᱨ ᱢᱟᱱᱮ ᱛᱷᱩᱠᱩᱢ ᱛᱟᱦᱮᱸᱭᱮᱱᱟ᱾ ᱮᱛᱚᱦᱚᱵ ᱫᱚ ᱮᱛᱚᱦᱚᱵ ᱞᱮᱱᱟ ᱠᱤᱪᱷᱩᱴᱟ᱾ ᱛᱚ ᱱᱚᱰᱮ ᱡᱩᱫᱤ ᱵᱚᱱ ᱧᱮᱞᱟ, ᱟᱵᱚ ᱴᱳᱴᱟᱞ ᱤᱱᱰᱤᱭᱟ ᱨᱮ ᱡᱟᱦᱟᱸ ᱢᱟᱱᱮ ᱯᱚᱯᱩᱞᱮᱥᱚᱱ, ᱚᱱᱟ ᱯᱚᱯᱩᱞᱮᱥᱚᱱ ᱡᱩᱫᱤ ᱵᱚᱱ ᱵᱷᱟᱜᱟ, ᱛᱟᱦᱚᱞᱮ ᱵᱚᱱ ᱧᱮᱞᱟ ᱦᱤᱱᱫᱩ ᱡᱟᱦᱟᱸᱭ, ᱩᱱᱠᱩ ᱯᱨᱟᱭ 80.5% ᱛᱟᱦᱮᱸ ᱠᱟᱱᱟ, ᱢᱩᱥᱞᱤᱢ 30.4, ᱠᱷᱨᱤᱥᱪᱟᱱ 2.3, ᱥᱤᱠᱷ ᱡᱟᱦᱟᱸᱭ ᱠᱟᱱᱟ ᱠᱚ, ᱥᱤᱠᱷ ᱠᱟᱱᱟ ᱠᱚ 1.9, ᱵᱩᱫᱽᱫᱷᱤᱥᱴ ᱫᱚ 0.8᱾ ᱱᱚᱣᱟ ᱫᱚ ᱵᱷᱟᱜᱮ ᱫᱤᱥᱟᱹ ᱛᱟᱞᱟᱝ ᱢᱮ᱾ ᱪᱮᱫᱟᱜ ᱤᱧ ᱢᱮᱱᱫᱟ, ᱟᱵᱚ ᱟᱹᱫᱤᱵᱟᱹᱥᱤ ᱠᱚ ᱠᱤᱱᱛᱩ ᱚᱱᱟ ᱠᱷᱚᱱ ᱚᱱᱮᱠ ᱡᱟᱹᱥᱛᱤ ᱢᱮᱱᱟᱜ ᱵᱚᱱᱟ᱾ ᱩᱱᱠᱩ ᱠᱚ ᱧᱟᱢ ᱠᱮᱫᱟ, ᱡᱟᱦᱟᱸᱭ ᱫᱚ ᱠᱟᱱᱟ ᱵᱩᱫᱽᱫᱷᱤᱥᱴ, ᱩᱱᱠᱩ ᱦᱩᱭᱩᱜ ᱠᱟᱱᱟ 0.8, ᱡᱮᱭᱱ 0.4%, ᱯᱟᱹᱨᱥᱤ ᱡᱟᱦᱟᱸᱭ ᱢᱟᱱᱮ ᱯᱟᱹᱨᱥᱤ ᱡᱟᱹᱛᱤ, ᱦᱮᱸ, ᱩᱱᱠᱩ ᱠᱚ ᱚᱞ ᱠᱟᱫᱟ 0.6᱾ ᱟᱢ ᱡᱩᱫᱤ ᱱᱤᱭᱟᱹ ᱡᱩᱫᱤ ᱠᱚᱢᱯᱟᱨᱮᱴᱤᱵᱷ ᱧᱮᱞᱟ, ᱚᱱᱟ ᱨᱮᱜᱮ ᱟᱵᱚ ᱟᱹᱫᱤᱵᱟᱹᱥᱤ ᱥᱮ ᱟᱹᱫᱤᱢ ᱠᱚ ᱟᱵᱚ ᱛᱤᱱᱟᱹᱜ ᱵᱚᱱ ᱛᱟᱦᱮᱸ ᱠᱟᱱᱟ? 8.6%᱾ ᱡᱩᱫᱤ ᱨᱤᱥᱟᱨᱪ ᱵᱟᱹᱱᱩᱜᱼᱟ᱾ 8.6%᱾ 8.6%, ᱢᱟᱱᱮ ᱩᱱᱟᱹᱜ ᱢᱟᱱᱮ ᱛᱟᱦᱮᱸ ᱠᱟᱱᱟ᱾ ᱮᱵᱚᱝ ᱡᱩᱫᱤ ᱴᱳᱴᱟᱞ ᱜᱩᱴ ᱢᱟᱹᱱᱢᱤ ᱞᱮᱠᱷᱟ ᱦᱩᱭᱩᱜᱼᱟ, ᱛᱟᱦᱚᱞᱮ ᱜᱚᱴᱟ ᱤᱱᱰᱤᱭᱟ ᱨᱮᱠᱚ ᱛᱟᱦᱮᱸ ᱠᱟᱱᱟ 136.6 ᱠᱳᱴᱤ ᱤᱱ ᱡᱮᱱᱟᱨᱮᱞ ᱡᱚᱛᱚ ᱦᱚᱲ᱾ ᱟᱪᱪᱷᱟ᱾ ᱚᱱᱟ ᱵᱷᱤᱛᱤᱨ ᱨᱮ ᱟᱵᱚ ᱟᱹᱫᱤᱢ ᱠᱚᱵᱚᱱ ᱛᱟᱦᱮᱸ ᱠᱟᱱᱟ 10 ᱠᱳᱴᱤ 46 ᱞᱟᱠᱷ᱾ ᱢᱟᱱᱮ ᱱᱚᱣᱟ ᱫᱚ ᱠᱤᱱᱛᱩ ᱠᱚᱢ ᱠᱚᱢ ᱫᱚ ᱵᱟᱝ ᱠᱟᱱᱟ, ᱠᱚᱢ ᱫᱚ ᱠᱟᱱᱟ᱾ ᱢᱟᱱᱮ ᱱᱚᱜᱼᱚᱭ ᱡᱮ ᱱᱩᱠᱩ ᱡᱟᱦᱟᱸ ᱫᱷᱚᱨᱚᱢ ᱠᱳᱰ ᱠᱚ ᱧᱟᱢ ᱮᱫᱟ, ᱟᱢ ᱦᱤᱥᱟᱹᱵ ᱛᱟᱵᱚᱱ ᱢᱮ, ᱵᱤᱥᱮᱥ ᱠᱟᱭᱛᱮ ᱥᱤᱠᱷ, ᱵᱩᱫᱽᱫᱷᱤᱥᱴ, ᱡᱚᱭᱱᱚ, ᱢᱟᱱᱮ ᱯᱟᱹᱨᱥᱤ, ᱩᱱᱠᱩ ᱡᱟᱦᱟᱸᱭ, ᱩᱱᱠᱩ ᱠᱷᱚᱱ ᱫᱚ ᱟᱵᱚᱣᱟᱜ ᱥᱚᱝᱠᱷᱟ ᱫᱚ ᱵᱮᱥᱤ ᱠᱟᱱᱟ ᱜᱮ᱾ ᱠᱤᱱᱛᱩ ᱟᱵᱚᱣᱟᱜ ᱱᱤᱨᱫᱤᱥᱴᱚ ᱠᱳᱱᱳ ᱫᱷᱚᱨᱚᱢ ᱠᱳᱰ ᱠᱤᱱᱛᱩ ᱮᱠᱫᱚᱢ ᱵᱟᱝᱠᱚ ᱮᱢᱟᱫ ᱵᱚᱱᱟ᱾ ᱟᱨᱚ ᱢᱚᱡᱟ ᱨᱮ ᱟᱨᱚ ᱫᱩᱠ ᱫᱚ ᱪᱮᱫ ᱠᱟᱱᱟ, ᱱᱚᱣᱟ ᱫᱚ ᱪᱮᱫ ᱤᱧ ᱢᱮᱱᱟ, ᱟᱹᱰᱤ ᱫᱩᱠ ᱨᱮᱱᱟᱜ ᱠᱟᱛᱷᱟ᱾ ᱟᱵᱚ ᱡᱟᱦᱟᱸᱭ ᱟᱹᱫᱤᱵᱟᱹᱥᱤ ᱠᱟᱱᱟ ᱵᱚᱱ, ᱢᱮᱱᱟ ᱠᱚ ᱟᱹᱰᱤ ᱱᱩᱠᱩ ᱫᱚ ᱢᱟᱱᱮ ᱪᱮᱫ, ᱟᱵᱚ ᱫᱚ ᱟᱹᱰᱤ ᱥᱟᱱᱛ ᱯᱨᱚᱠᱨᱤᱛᱤ ᱠᱟᱱᱟ ᱵᱚᱱ, ᱦᱮᱸ, ᱮᱠᱫᱚᱢ ᱩᱫᱟᱨ ᱠᱟᱱᱟ ᱵᱚᱱ᱾ ᱟᱵᱚ ᱟᱹᱫᱤᱵᱟᱹᱥᱤ ᱦᱚᱲ ᱠᱚ ᱱᱚᱣᱟ ᱥᱮᱱᱥᱟᱥ, ᱱᱚᱣᱟ ᱵᱟᱨ ᱵᱟᱨ ᱠᱟᱛᱮ ᱡᱟᱦᱟᱸ ᱞᱟᱝ ᱢᱮᱱᱫᱟ ᱡᱮ ᱟᱹᱰᱤ ᱥᱚᱪᱮᱛᱚᱱ ᱠᱟᱛᱮ ᱯᱷᱤᱞᱟᱯ ᱛᱟᱵᱚᱱ ᱯᱮ᱾ ᱟᱵᱚ ᱟᱹᱫᱤᱵᱟᱹᱥᱤ ᱜᱟᱛᱟᱠ ᱨᱮᱱ ᱦᱚᱲ 2021 ᱨᱮ ᱪᱮᱫ ᱠᱚ ᱚᱞ ᱠᱟᱫᱟ, ᱚᱱᱟ ᱵᱟᱲᱟᱭ ᱞᱟᱹᱠᱛᱤ ᱠᱟᱱᱟ᱾ ᱟᱪᱪᱷᱟ᱾ ᱢᱟᱱᱮ 2011 ᱨᱮ, ᱥᱚᱨᱤ, 11 ᱨᱮ, 21 ᱨᱮ ᱢᱟ ᱵᱟᱝ ᱦᱩᱭ ᱠᱟᱱ, 2011 ᱨᱮ ᱚᱸᱰᱮ ᱦᱤᱱᱫᱩ ᱡᱟᱦᱟᱸ ᱛᱤᱱᱟᱹᱜ ᱜᱮ ᱴᱳᱴᱟᱞ ᱯᱚᱯᱩᱞᱮᱥᱚᱱ, ᱛᱟᱨ ᱢᱚᱫᱽᱫᱷᱮ ᱯᱨᱟᱭ 7,44,82,098, 7 ᱠᱳᱴᱤ ᱠᱷᱚᱱ ᱡᱟᱹᱥᱛᱤ ᱟᱵᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱜᱟᱛᱟᱠ ᱨᱮᱱ ᱢᱟᱹᱱᱢᱤ ᱦᱤᱱᱫᱩ ᱠᱚ ᱚᱞ ᱟᱠᱟᱫᱟ᱾ ᱟᱪᱪᱷᱟ, ᱢᱟᱱᱮ ᱥᱚᱝᱠᱷᱟᱢ ᱵᱩᱡᱽ ᱮᱫᱟ? ᱦᱮᱸ, ᱱᱚᱜᱼᱚᱭ 10.46 ᱠᱳᱴᱤ ᱩᱱ ᱢᱚᱫᱽᱫᱷᱮ᱾ ᱟᱨ ᱠᱷᱨᱤᱥᱪᱟᱱ ᱡᱟᱦᱟᱸ ᱠᱟᱱᱟ ᱠᱚ, ᱠᱷᱨᱤᱥᱪᱟᱱ ᱟᱠᱚᱣᱟᱜ ᱡᱟᱦᱟᱸ ᱯᱚᱯᱩᱞᱮᱥᱚᱱ ᱢᱮᱱᱟᱜᱼᱟ, ᱟᱠᱚᱣᱟᱜ ᱡᱟᱦᱟᱸ ᱟᱨᱠᱤ ᱠᱷᱨᱤᱥᱪᱟᱱ ᱠᱚᱣᱟᱜ, ᱩᱱᱠᱩᱣᱟᱜ ᱯᱚᱯᱩᱞᱮᱥᱚᱱ ᱨᱮᱱ ᱢᱟᱱᱮ 32.8%, 32.8% ᱢᱟᱱᱮ ᱛᱤᱱᱟᱹᱜ? 1,44,60,800 ᱡᱚᱱ᱾ ᱢᱟᱱᱮ ᱩᱱᱠᱩ ᱟᱹᱫᱤᱵᱟᱹᱥᱤ ᱨᱮᱱ ᱦᱚᱲ᱾ ᱩᱱᱠᱩ ᱟᱹᱫᱤᱵᱟᱹᱥᱤ ᱦᱚᱲ, ᱩᱱᱠᱩ ᱠᱷᱨᱤᱥᱪᱟᱱ ᱱᱚᱣᱟ ᱠᱚ ᱚᱞ ᱠᱟᱫᱟ᱾ ᱟᱨᱚ ᱞᱟᱡᱟᱯᱟᱲᱟ ᱨᱮᱱᱟᱜ ᱠᱟᱛᱷᱟ, ᱵᱟ ᱞᱟᱡᱟᱯᱟᱲᱟ ᱫᱚ ᱵᱟᱝ, ᱫᱩᱠ ᱨᱮᱱᱟᱜ ᱠᱟᱛᱷᱟ ᱡᱩᱫᱤ ᱵᱚᱱ ᱧᱮᱞᱟ, ᱡᱟᱦᱟᱸ ᱡᱚᱭᱱᱚ ᱫᱷᱚᱨᱢᱚ, ᱦᱮᱸ, ᱚᱱᱟ 5477 ᱡᱚᱱ ᱟᱵᱚ ᱢᱟᱱᱮ ᱟᱹᱫᱤᱵᱟᱹᱥᱤ ᱜᱟᱛᱟᱠ ᱨᱮᱱ ᱢᱟᱹᱱᱢᱤ, ᱩᱱᱠᱩ ᱡᱚᱭᱱᱚ ᱠᱚ ᱚᱞ ᱠᱟᱫᱟ, ᱯᱟᱹᱨᱥᱤ ᱠᱚ ᱚᱞ ᱠᱟᱫᱟ 691 ᱡᱚᱱ, ᱟᱨ ᱢᱩᱥᱞᱟᱹ ᱡᱟᱦᱟᱸᱭ, ᱦᱮᱸ, ᱩᱱᱠᱩ ᱚᱞ ᱠᱟᱫᱟ 0.5% ᱴᱳᱴᱟᱞ ᱢᱩᱥᱞᱟᱹ ᱯᱚᱯᱩᱞᱮᱥᱚᱱ ᱵᱷᱤᱛᱨᱤ ᱨᱮ᱾ ᱚᱱᱟᱨᱮ ᱟᱹᱫᱤᱵᱟᱹᱥᱤ ᱠᱚ ᱵᱚᱞᱚ ᱢᱮᱱᱟᱜ ᱠᱚᱣᱟ᱾ ᱦᱮᱸ, ᱩᱱᱠᱩ ᱟᱹᱫᱤᱵᱟᱹᱥᱤ ᱠᱚ ᱚᱱᱟ ᱠᱚ ᱚᱞ ᱠᱟᱫᱟ᱾ ᱛᱟᱦᱞᱮ ᱱᱮᱜᱼᱮ ᱡᱮ ᱟᱵᱚ ᱢᱟᱱᱮ ᱵᱟᱨ ᱵᱟᱨ ᱵᱚᱱ ᱵᱷᱩᱞ ᱮᱫᱟ᱾ ᱞᱟᱥᱴ ᱡᱟᱦᱟᱸ ᱦᱩᱭᱩᱜ ᱠᱟᱱᱟ 2011 ᱨᱮᱱᱟᱜ ᱱᱚᱣᱟ ᱫᱚ ᱨᱤᱯᱳᱨᱴ ᱤᱧ ᱞᱟᱹᱭ ᱠᱮᱫᱟ᱾ ᱛᱟᱦᱞᱮ 2011 ᱨᱮ ᱟᱵᱚ ᱟᱹᱰᱤ ᱟᱹᱫᱤᱵᱟᱹᱥᱤ ᱠᱚ ᱥᱤᱠᱷᱱᱟᱹᱛ ᱠᱟᱱᱟ ᱠᱚ᱾ ᱛᱟᱦᱞᱮ ᱩᱱᱠᱩ ᱡᱩᱫᱤ ᱱᱚᱝᱠᱟ ᱥᱮᱱᱥᱟᱥ ᱨᱮ ᱱᱚᱝᱠᱟ ᱵᱷᱩᱞᱵᱷᱟᱞ ᱛᱚᱛᱛᱷᱚ ᱠᱚ ᱮᱢᱟ, ᱟᱨ ᱚᱱᱟ ᱟᱫᱷᱟᱨ ᱛᱮ ᱡᱩᱫᱤ ᱢᱟᱱᱮ ᱦᱟᱯᱮᱱ ᱫᱤᱱ ᱨᱮ ᱤᱱᱰᱤᱭᱟ ᱜᱚᱵᱷᱢᱮᱱᱴ ᱟᱭᱢᱟ ᱞᱮᱠᱟᱱᱟᱜ ᱯᱨᱚᱡᱮᱠᱴ ᱮ ᱥᱟᱵᱟ ᱥᱮ ᱢᱟᱱᱮ ᱟᱭᱢᱟ ᱞᱮᱠᱟᱱᱟᱜ ᱰᱮᱵᱷᱞᱚᱯᱢᱮᱱᱴ ᱥᱠᱤᱢ ᱠᱚ ᱮᱢᱟ, ᱛᱟᱦᱞᱮ ᱚᱱᱟ ᱥᱠᱤᱢ, ᱚᱱᱟ ᱯᱷᱮᱥᱤᱞᱤᱴᱤ ᱵᱚᱱ ᱧᱟᱢᱟ? ᱠᱷᱩᱵ ᱥᱤᱢᱯᱤᱞ ᱠᱟᱛᱷᱟᱧ ᱞᱟᱹᱭᱫᱟ, ᱟᱵᱚ ᱡᱩᱫᱤ ᱛᱮᱦᱤᱧ ᱱᱚᱜᱼᱚᱭ ᱫᱷᱚᱨᱚᱢ ᱠᱳᱰ ᱵᱚᱱ ᱧᱟᱢ ᱠᱮᱭᱟ, ᱫᱷᱚᱨᱚᱢ ᱠᱳᱰ ᱵᱚᱱ ᱧᱟᱢ ᱠᱮᱭᱟ, ᱟᱵᱚ ᱚᱸᱰᱮ ᱥᱮᱵᱷᱮᱱ, ᱚᱱᱟ ᱡᱮ ᱚᱞ ᱛᱟᱦᱮᱸ ᱠᱚᱜᱼᱟ, ᱪᱟᱦᱮ ᱡᱟᱦᱟᱸ ᱜᱮ ᱚᱞ ᱦᱚᱪᱚ, ᱤᱧ ᱫᱚ ᱚᱱᱟ ᱫᱚ ᱵᱤᱛᱚᱨᱠᱚ ᱨᱮ ᱵᱟᱹᱧ ᱪᱟᱞᱟᱜ ᱠᱟᱱᱟ᱾ ᱛᱟᱦᱚᱞᱮ ᱟᱵᱚ ᱛᱤᱱᱟᱹᱜ ᱯᱷᱮᱥᱤᱞᱤᱴᱤ ᱵᱚᱱ ᱧᱟᱢ ᱠᱮᱭᱟ, ᱚᱱᱟ ᱢᱤᱫ ᱵᱟᱨᱭᱟ ᱠᱟᱛᱷᱟ ᱟᱸᱡᱚᱢ ᱠᱟᱜ ᱢᱮ᱾ ᱟᱪᱪᱷᱟ, ᱟᱪᱪᱷᱟ᱾ ᱯᱳᱭᱞᱳ ᱦᱩᱭᱩᱜ ᱠᱟᱱᱟ, ᱧᱮᱞ ᱢᱮ, ᱟᱢ ᱠᱷᱩᱵ ᱨᱤᱥᱮᱱᱴ ᱯᱮᱯᱟᱨ ᱛᱮᱦᱮᱧ ᱯᱟᱲᱦᱟᱣ ᱠᱟᱫᱟ, UCC ᱵᱤᱞ ᱞᱟᱹᱜᱩᱜ ᱠᱟᱱᱟ᱾ ᱦᱮᱸ, ᱦᱮᱸ, ᱯᱚᱥᱪᱤᱢ ᱵᱚᱝᱜᱚ ᱨᱮ᱾ ᱮᱠᱟᱞ, ᱮᱠᱟᱞ, ᱥᱳᱢᱵᱟᱨ ᱠᱷᱟᱱ ᱜᱮ᱾ ᱥᱳᱢᱵᱟᱨ ᱜᱮᱠᱚ ᱢᱮᱱ ᱫᱟᱠᱚ ᱤᱭᱟᱹᱭᱟᱠᱚ᱾ ᱟᱪᱪᱷᱟ, UCC ᱵᱤᱞ ᱨᱮ ᱪᱮᱫ ᱢᱮᱱᱟᱜᱼᱟ ᱮᱠᱷᱚᱱ ᱵᱟᱵᱚᱱ ᱵᱟᱲᱟᱭᱟ ᱦᱟᱸᱜ, ᱯᱩᱨᱟᱹ ᱴᱳᱴᱟᱞ ᱮᱠᱷᱚᱱ ᱵᱟᱲᱟᱭ ᱵᱟᱹᱱᱩᱜᱼᱟ᱾ ᱵᱟᱝ᱾ ᱛᱟᱦᱚᱞᱮ UCC ᱫᱚ ᱟᱹᱰᱤ ᱢᱟᱨᱟᱝ ᱡᱤᱱᱤᱥ ᱠᱟᱱᱟ ᱥᱮ, ᱤᱭᱩᱱᱤᱵᱷᱟᱨᱥᱟᱞ, ᱤᱭᱩᱱᱤᱯᱷᱚᱨᱢ ᱥᱤᱵᱤᱞ ᱠᱳᱰ᱾ ᱛᱟ ᱚᱱᱟᱨᱮ ᱪᱮᱫ ᱠᱚ ᱢᱮᱱᱟᱜᱼᱟ, ᱚᱱᱟ ᱫᱚ ᱟᱭ ᱩᱢᱟᱹᱱ ᱫᱟᱲᱮᱭᱟᱜ ᱠᱟᱱᱟ ᱵᱚᱱ᱾ ᱛᱟᱦᱚᱞᱮ ᱡᱩᱫᱤ ᱟᱵᱚ ᱢᱤᱫᱴᱮᱱ ᱫᱷᱚᱨᱚᱢ ᱠᱳᱰ ᱥᱮᱯᱟᱨᱮᱴ ᱢᱤᱫᱴᱮᱱ ᱛᱟᱦᱮᱸ ᱠᱚᱜᱼᱟ, ᱛᱟᱦᱚᱞᱮ ᱱᱚᱜᱼᱚᱭ ᱡᱮ UCC ᱥᱮ CAA, ᱱᱮᱜᱼᱮ ᱱᱤᱭᱟᱹ ᱠᱚ ᱠᱷᱚᱱ ᱟᱵᱚ ᱠᱤᱱᱛᱩ ᱮᱠᱵᱟᱨᱮ ᱪᱷᱟᱲ ᱫᱚ ᱯᱩᱭᱞᱩ ᱨᱮᱜᱮ ᱵᱚᱱ ᱧᱟᱢ ᱠᱮᱭᱟ᱾ ᱪᱮᱫᱟᱜ ᱥᱮ ᱚᱱᱟ ᱢᱤᱫᱴᱟᱝ ᱟᱵᱚ ᱱᱤᱨᱫᱤᱥᱴᱚ ᱴᱨᱟᱭᱵᱮᱞ ᱠᱟᱱᱟ ᱵᱚᱱ, ᱥᱮ ᱟᱵᱚ ᱟᱹᱫᱤᱵᱟᱹᱥᱤ ᱠᱟᱱᱟ ᱵᱚᱱ, ᱥᱮ ᱤᱱᱰᱤᱡᱤᱱᱟᱥ ᱠᱟᱱᱟ ᱵᱚᱱ, ᱥᱮ ᱡᱟᱦᱟᱸ ᱜᱮᱢ ᱚᱞ, ᱦᱮᱸ, ᱛᱟᱦᱚᱞᱮ ᱠᱤᱱᱛᱩ ᱱᱚᱜᱼᱚ ᱱᱚᱣᱟ ᱠᱤᱱᱛᱩ ᱯᱨᱚᱛᱷᱚᱢ ᱨᱮᱜᱮ ᱟᱵᱚ ᱵᱟᱝ ᱞᱟᱹᱜᱩ ᱠᱚᱜᱼᱟ᱾ ᱡᱚᱫᱤᱭᱳ ᱧᱮᱞ ᱦᱩᱭ ᱠᱟᱱᱟ ᱱᱤᱭᱟᱹ ᱦᱟᱹᱵᱤᱡ ᱛᱮ ᱡᱟᱦᱟᱸ ᱛᱤᱱᱟᱹᱜ ᱯᱚᱱᱚᱛ ᱨᱮ UCC ᱞᱟᱹᱜᱩ ᱟᱠᱟᱱᱟ, ᱤউᱱᱤᱯᱷᱚᱨᱢ ᱥᱤᱵᱤᱞ ᱠᱳᱰ, ᱴᱨᱟᱭᱵᱮᱞ ᱠᱚᱫᱚ ᱪᱷᱟᱲ ᱠᱚ ᱧᱟᱢ ᱠᱟᱫᱟ᱾ ᱴᱨᱟᱭᱵᱮᱞ ᱪᱷᱟᱲ ᱠᱚ ᱧᱟᱢ ᱠᱟᱫᱟ, ᱠᱤᱱᱛᱩ ᱱᱚᱣᱟ ᱡᱮ ᱢᱮᱱᱰᱮᱴᱟᱨᱤ ᱴᱨᱟᱭᱵᱮᱞ ᱠᱚᱫᱚ ᱵᱟᱢ ᱧᱟᱢ ᱠᱚᱣᱟ, ᱱᱤᱭᱟᱹ ᱫᱚ ᱚᱠᱟᱨᱮ ᱚᱞ ᱵᱟᱹᱱᱩᱜᱼᱟ᱾ ᱴᱷᱤᱠ ᱜᱮᱭᱟ? ᱛᱟᱦᱚᱞᱮ ᱱᱚᱣᱟ ᱡᱮ ᱛᱟᱦᱮᱸ ᱠᱚᱜ ᱛᱟᱵᱚᱱᱟ ᱟᱵᱚᱣᱟᱜ ᱱᱤᱡᱚᱥᱥᱚ ᱢᱤᱫᱴᱮᱱ ᱫᱷᱚᱨᱚᱢ ᱠᱳᱰ, ᱟᱹᱰᱤ ᱜᱮ ᱱᱟᱯᱟᱭ ᱦᱩᱭ ᱠᱚᱜᱼᱟ᱾ ᱟᱵᱚ ᱵᱚᱱ ᱧᱟᱢ ᱠᱮᱭᱟ ᱢᱟᱭᱱᱚᱨᱤᱴᱤ ᱥᱴᱮᱴᱟᱥ᱾ ᱢᱟᱭᱱᱚᱨᱤᱴᱤ ᱵᱟᱨ ᱨᱚᱠᱚᱢ ᱢᱮᱱᱟᱜ ᱠᱚᱣᱟ, ᱞᱤᱝᱜᱩᱭᱤᱥᱴᱤᱠ ᱢᱟᱭᱱᱚᱨᱤᱴᱤ ᱟᱨ ᱢᱤᱫᱴᱮᱱ ᱫᱚ ᱠᱟᱱᱟ ᱨᱤᱞᱤᱡᱤᱭᱟᱥ ᱢᱟᱭᱱᱚᱨᱤᱴᱤ᱾ ᱨᱤᱞᱤᱡᱤᱭᱟᱥ ᱢᱟᱭᱱᱚᱨᱤᱴᱤ ᱠᱚ ᱟᱢ ᱯᱮᱯᱟᱨ ᱮᱢ ᱧᱮᱞ ᱦᱚᱸ, ᱢᱟᱱᱮ ᱜᱩᱜᱩᱞ ᱥᱟᱨᱪ ᱢᱮ ᱡᱮ ᱩᱱᱠᱩ ᱢᱟᱱᱮ 21ᱴᱤ ᱥᱮᱱᱴᱨᱟᱞ ᱜᱚᱵᱷᱚᱨᱱᱢᱮᱱᱴ ᱯᱷᱟᱱᱰ ᱠᱚ ᱧᱟᱢ ᱮᱫᱟ, ᱵᱤᱥᱟᱞ ᱵᱤᱥᱟᱞ, ᱩᱱᱠᱩᱣᱟᱜ ᱥᱟᱱᱟᱢ ᱞᱮᱠᱟᱱᱟᱜ ᱩᱛᱱᱟᱹᱣ ᱞᱟᱹᱜᱤᱫ ᱟᱹᱰᱤ ᱫᱟᱢᱤ ᱫᱟᱢᱤ, ᱵᱤᱨᱟᱴ ᱴᱟᱠᱟ ᱜᱮ ᱩᱱᱠᱩ ᱯᱷᱟᱱᱰ ᱠᱚ ᱧᱟᱢᱟ, ᱡᱩᱫᱤ ᱩᱱᱠᱩ ᱫᱚ ᱨᱤᱞᱤᱡᱤᱭᱟᱥ ᱢᱟᱭᱱᱚᱨᱤᱴᱤ ᱠᱚ ᱦᱩᱭᱩᱜᱼᱟ᱾ ᱵᱷᱮᱨᱤ ᱥᱤᱢᱯᱤᱞ, ᱟᱢ ᱫᱚ ᱥᱠᱩᱞ ᱨᱮᱢ ᱧᱮᱞ ᱠᱟᱛᱮ ᱥᱟᱢᱤ ᱵᱤᱵᱮᱠᱟᱱᱚᱱᱫᱚ ᱢᱮᱨᱤᱴ ᱠᱟᱢ ᱢᱤᱱ ᱥᱠᱚᱞᱟᱨᱥᱤᱯ, ᱚᱱᱟ ᱥᱟᱢᱤ ᱵᱤᱵᱮᱠᱟᱱᱚᱱᱫᱚ ᱢᱮᱨᱤᱴ ᱠᱟᱢ ᱢᱤᱱ ᱥᱠᱚᱞᱟᱨᱥᱤᱯ ᱵᱟᱨ ᱨᱚᱠᱚᱢ ᱢᱮᱱᱟᱜᱼᱟ᱾ ᱢᱟᱱᱮ ᱡᱮᱱᱟᱨᱮᱞ ᱥᱴᱩᱰᱮᱱᱴ ᱞᱟᱹᱜᱤᱫ, ᱢᱤᱫᱴᱮᱡ ᱫᱚ ᱦᱩᱭᱩᱜ ᱠᱟᱱᱟ ᱪᱮᱫ, ᱢᱟᱭᱱᱚᱨᱤᱴᱤ ᱞᱟᱹᱜᱤᱫ᱾ ᱢᱟᱭᱱᱚᱨᱤᱴᱤ ᱢᱟᱱᱮ ᱚᱠᱚᱭ? ᱢᱩᱥᱞᱟᱹ ᱜᱮ? ᱵᱟᱝ᱾ ᱢᱟᱭᱱᱚᱨᱤᱴᱤ ᱢᱟᱱᱮ ᱡᱮᱢᱚᱱ ᱢᱩᱥᱞᱟᱹ ᱠᱟᱱᱟᱭ, ᱢᱟᱭᱱᱚᱨᱤᱴᱤ ᱢᱟᱱᱮ ᱛᱮᱢᱱᱤ ᱚᱱᱠᱟ ᱠᱷᱨᱤᱥᱪᱟᱱ ᱦᱚᱸ ᱠᱟᱱᱟᱭ, ᱢᱟᱭᱱᱚᱨᱤᱴᱤ ᱢᱟᱱᱮ ᱵᱩᱫᱽᱫᱷᱤᱥᱴ ᱦᱚᱸ ᱠᱟᱱᱟᱭ, ᱡᱚᱭᱱᱚ ᱦᱚᱸ ᱠᱟᱱᱟᱭ᱾ ᱟᱪᱪᱷᱟ, ᱟᱪᱪᱷᱟ᱾ ᱩᱱᱠᱩ ᱠᱚ ᱧᱟᱢᱟ᱾ ᱟᱵᱚ ᱫᱚ ᱚᱱᱟ ᱫᱷᱚᱨᱚᱢ ᱠᱳᱰ ᱵᱟᱝ ᱦᱚᱛᱮᱡ ᱵᱟᱝ ᱦᱚᱛᱮᱡ ᱛᱮ ᱱᱚᱣᱟ ᱵᱟᱫ ᱠᱟᱱᱟ ᱵᱚᱱ᱾ ᱛᱟᱦᱚᱞᱮ ᱱᱤᱭᱟᱹ ᱢᱤᱫᱴᱮᱱ ᱟᱹᱰᱤ ᱢᱟᱨᱟᱝ ᱤᱭᱟᱹ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱟᱨ ᱢᱤᱫᱴᱮᱱ ᱟᱹᱰᱤ ᱢᱟᱨᱟᱝ ᱤᱱᱴᱟᱨᱮᱥᱴᱤᱝ ᱡᱤᱱᱤᱥ ᱦᱚᱸ, ᱢᱟᱱᱮ ᱜᱟᱞᱢᱟᱨᱟᱣ ᱞᱟᱹᱜᱤᱫ ᱞᱟᱝ ᱥᱚᱢᱚᱭ ᱞᱟᱝ ᱧᱟᱢ ᱠᱟᱫᱟ, ᱡᱮ ᱟᱵᱚ ᱟᱨᱴᱤᱠᱮᱞ ᱡᱟᱦᱟᱸ ᱫᱚ ᱠᱟᱱᱟ 16, ᱚᱸᱰᱮ ᱪᱮᱫ ᱢᱮᱱᱟᱜᱼᱟ? ᱢᱟᱱᱮ equality of opportunity in matter of public employment, ᱢᱟᱱᱮ ᱥᱚᱨᱠᱟᱨᱤ ᱱᱚᱠᱨᱤ ᱪᱟᱹᱠᱨᱤ, ᱯᱟᱵᱽᱞᱤᱠ ᱢᱟᱱᱮ ᱥᱚᱨᱠᱟᱨᱤ ᱠᱤᱱᱛᱩ, ᱦᱮᱸ, ᱢᱟᱱᱮ ᱡᱚᱱᱚᱜᱚᱱᱟᱜ ᱪᱮᱫ, ᱦᱮᱸ, ᱢᱟᱱᱮ ᱚᱱᱟ ᱫᱚ ᱥᱚᱨᱠᱟᱨᱤ ᱚᱱᱟ ᱠᱚ ᱢᱮᱛᱟᱜᱼᱟ᱾ ᱦᱮᱸ, ᱵᱟᱝᱠᱷᱟᱱ ᱵᱷᱩᱞ ᱛᱮ ᱚᱱᱟ ᱦᱚᱲ ᱠᱚ ᱢᱮᱱᱟ ᱯᱟᱵᱽᱞᱤᱠ ᱟᱨ ᱯᱨᱟᱭᱵᱷᱮᱴ ᱟᱹᱰᱤ ᱢᱟᱨᱟᱝ ᱯᱟᱨᱛᱷᱚᱠᱠᱚ ᱢᱮᱱᱟᱜᱼᱟ᱾ ᱯᱟᱵᱽᱞᱤᱠ ᱢᱟᱱᱮ ᱠᱟᱱᱟ ᱥᱚᱨᱠᱟᱨᱤ᱾ ᱯᱟᱵᱽᱞᱤᱠ, ᱯᱟᱵᱽᱞᱤᱠ ᱥᱟᱨᱵᱷᱤᱥ ᱠᱚᱢᱤᱥᱚᱱ᱾ ᱦᱮᱸ, ᱯᱟᱵᱽᱞᱤᱠ ᱢᱟᱱᱮ ᱥᱚᱨᱠᱟᱨᱤ, ᱫᱤᱥᱟᱹ ᱫᱚᱦᱚ ᱠᱟᱜ ᱢᱮ᱾ ᱟᱫᱚ ᱛᱚ ᱱᱚᱜᱼᱚᱭ ᱡᱮ ᱢᱟᱱᱮ ᱢᱮᱱᱟᱜᱼᱟ ᱡᱮ ᱡᱚᱛᱚ ᱦᱚᱲ ᱢᱟᱱᱮ ᱡᱟᱹᱛᱤ, ᱫᱷᱚᱨᱚᱢ, ᱵᱚᱨᱱᱚ, ᱥᱚᱢᱯᱨᱚᱫᱟᱭ, ᱵᱷᱟᱥᱟ, ᱯᱟᱹᱨᱥᱤ ᱮᱠᱫᱚᱢ ᱤᱭᱟᱹ ᱠᱟᱛᱮᱫ ᱡᱚᱛᱚ ᱦᱚᱲ ᱜᱮ ᱥᱚᱨᱠᱟᱨᱤ ᱱᱚᱠᱨᱤ ᱪᱟᱹᱠᱨᱤ ᱧᱟᱢᱟ᱾ ᱱᱚᱰᱮ ᱫᱚ ᱠᱳᱱᱳ ᱠᱤᱱᱛᱩ ᱟᱢ ᱢᱟᱱᱮ ᱥᱯᱮᱥᱟᱞ ᱠᱤᱱᱛᱩ ᱠᱳᱱᱳ ᱥᱩᱡᱳᱜᱽ ᱥᱩᱵᱤᱫᱷᱟ ᱮᱴᱟᱜ ᱦᱚᱲ ᱵᱟᱝ ᱠᱚ ᱧᱟᱢ ᱫᱟᱲᱮᱭᱟᱜᱼᱟ᱾ ᱱᱤᱭᱟᱹ ᱢᱤᱫᱴᱮᱱ ᱯᱚᱨᱤᱥᱠᱟᱨ ᱚᱞ ᱢᱮᱱᱟᱜᱼᱟ᱾ ᱢᱮᱱᱠᱷᱟᱱ ᱚᱸᱰᱮ ᱜᱮ ᱡᱟᱦᱟᱸ ᱫᱚ ᱦᱩᱭᱩᱜ ᱠᱟᱱᱟ 16 ᱨᱮᱱᱟᱜ 5 ᱨᱮ ᱚᱸᱰᱮ ᱟᱹᱰᱤ ᱪᱮᱦᱨᱟ ᱢᱤᱫᱴᱮᱱ ᱠᱟᱛᱷᱟ ᱠᱚ ᱚᱞ ᱠᱟᱫᱟ᱾ ᱟᱵᱚ ᱡᱮᱢᱚᱱ ᱨᱤᱡᱟᱨᱵᱷᱮᱥᱚᱱ ᱠᱚ ᱮᱢ ᱠᱟᱫ ᱵᱚᱱᱟ, SC ST ᱮᱢ ᱠᱟᱫᱟ ᱠᱚ, ᱚᱱᱠᱟ ᱜᱮ ᱢᱤᱫᱴᱮᱱ ᱢᱮᱱᱟᱜᱼᱟ ᱡᱮ ᱵᱷᱟᱨᱚᱛ ᱥᱚᱨᱠᱟᱨᱟᱜ ᱯᱷᱟᱱᱰᱤᱝ ᱛᱮ ᱡᱩᱫᱤ ᱢᱤᱫᱴᱮᱱ ᱠᱳᱱᱳ ᱢᱤᱫᱴᱮᱱ ᱫᱷᱚᱨᱚᱢ, ᱢᱟᱱᱮ ᱢᱤᱫᱴᱮᱱ ᱫᱷᱚᱨᱚᱢ ᱜᱟᱲ ᱥᱮ ᱫᱷᱚᱨᱚᱢ ᱯᱨᱚᱛᱤᱥᱴᱷᱟᱱ ᱡᱟᱦᱟᱸ ᱜᱮᱢ ᱢᱮᱱ, ᱡᱩᱫᱤ ᱯᱚᱨᱤᱪᱟᱞᱚᱱᱟᱜᱼᱟ, ᱡᱮᱢᱚᱱ ᱩᱫᱟᱦᱚᱨᱚᱱ ᱦᱩᱭᱩᱜ ᱠᱟᱱᱟ ᱵᱳᱭᱥᱱᱚᱵ ᱫᱮᱵᱤᱨ ᱢᱚᱱᱫᱤᱨ, ᱫᱤᱞᱞᱤ ᱨᱮ ᱦᱩᱭᱩᱜ ᱠᱟᱱᱟ ᱡᱟᱢᱟ ᱢᱚᱥᱡᱤᱫ, ᱦᱮᱸ, ᱯᱩᱨᱤᱨ ᱡᱚᱜᱚᱱᱱᱟᱛᱷ ᱫᱷᱟᱢ, ᱴᱷᱤᱠ ᱟᱪᱷᱮ, ᱜᱚᱵᱷᱢᱮᱱᱴ ᱚᱱᱟ ᱯᱩᱨᱟᱹ ᱢᱟᱱᱮ ᱟᱱᱰᱟᱨᱴᱮᱠᱤᱝ ᱨᱮ ᱢᱮᱱᱟᱜᱼᱟ, ᱦᱮᱸ, ᱜᱚᱵᱷᱢᱮᱱᱴ ᱫᱮᱠᱷᱵᱷᱟᱞᱟᱭ᱾ ᱛᱟᱦᱚᱞᱮ ᱚᱸᱰᱮ ᱡᱩᱫᱤ ᱠᱳᱱᱳ ᱢᱟᱱᱮ ᱠᱚᱨᱢᱤ ᱠᱚ ᱱᱤᱭᱳᱜᱚᱜᱼᱟ, ᱥᱚᱨᱠᱟᱨᱤ ᱠᱚᱨᱢᱤ, ᱟᱪᱪᱷᱟ᱾ ᱩᱱᱤ ᱴᱟᱠᱟ ᱯᱚᱭᱥᱟ ᱧᱮᱞᱟ, ᱟᱹᱰᱤ ᱴᱤᱠᱤᱴ ᱮ ᱜᱮᱫᱟ, ᱚᱢᱩᱠ, ᱚᱱᱟ ᱥᱚᱨᱠᱟᱨᱤ ᱠᱚᱨᱢᱤ ᱠᱟᱱᱟ, ᱦᱮᱸ᱾ ᱡᱩᱫᱤ ᱚᱱᱠᱟ ᱠᱚᱨᱟᱣᱟ, ᱴᱨᱟᱥᱴ ᱫᱚ ᱥᱚᱵ ᱥᱚᱢᱚᱭ ᱵᱟᱝ ᱠᱚ ᱛᱟᱦᱮᱱᱟ, ᱩᱱᱠᱩ ᱫᱚ ᱜᱚᱵᱷᱢᱮᱱᱴ ᱠᱚ ᱧᱮᱞᱟ ᱚᱱᱟ ᱠᱚᱫᱚ, ᱦᱮᱸ, ᱚᱢᱚᱨᱱᱟᱛᱷ ᱫᱷᱟᱢ ᱚᱱᱠᱟ ᱢᱮᱱᱟᱜᱼᱟ᱾ ᱛᱚ ᱚᱱᱟ ᱠᱚᱨᱮ ᱠᱤᱱᱛᱩ ᱪᱟᱹᱠᱨᱤ ᱱᱚᱠᱨᱤ ᱫᱚ ᱚᱠᱚᱭ ᱧᱟᱢᱟ? ᱩᱱᱤ ᱡᱟᱦᱟᱸ ᱚᱱᱟ ᱫᱷᱚᱨᱚᱢ ᱨᱮᱱ ᱠᱟᱱᱟᱭ, ᱩᱱᱤᱜᱮ ᱪᱟᱹᱠᱨᱤᱭ ᱧᱟᱢᱟ᱾ ᱟᱵᱚ ᱛᱮᱦᱮᱧ ᱞᱩᱜᱩ ᱵᱩᱨᱩ, ᱦᱮᱸ, ᱫᱷᱚᱨᱚᱢ ᱜᱟᱲ ᱠᱟᱱᱟ, ᱴᱷᱤᱠ ᱟᱪᱷᱮ, ᱟᱨᱚ ᱢᱮᱱᱟᱜ ᱛᱟᱵᱚᱱᱟ ᱢᱟᱨᱟᱝ ᱵᱩᱨᱩ ᱛᱷᱟᱱ, ᱦᱮᱸ᱾ ᱛᱚ ᱱᱚᱝᱠᱟᱱ ᱡᱩᱫᱤ ᱡᱟᱦᱟᱸ ᱛᱤᱥ ᱦᱟᱯᱮᱱ ᱫᱤᱱ ᱨᱮ ᱥᱚᱨᱠᱟᱨ ᱡᱩᱫᱤ ᱱᱚᱝᱠᱟ ᱜᱚᱵᱷᱢᱮᱱᱴ ᱠᱳᱱᱳ ᱢᱤᱫᱴᱮᱱ ᱟᱹᱰᱤ ᱢᱟᱨᱟᱝ ᱤᱭᱟᱹᱭ ᱵᱮᱱᱟᱣ ᱠᱮᱫᱟ, ᱚᱸᱰᱮ ᱠᱚᱨᱢᱤᱪᱟᱨᱤ ᱡᱟᱦᱟᱸ ᱱᱤᱭᱳᱜ ᱦᱩᱭᱩᱜᱼᱟ, ᱛᱚᱠᱷᱚᱱ ᱠᱚ ᱢᱮᱱᱟ, "ᱵᱷᱟᱭ, ᱚᱸᱰᱮ ᱫᱚ ᱱᱤᱭᱳᱜ ᱞᱮᱠᱷᱟᱱ ᱫᱚ ᱩᱱᱤ ᱫᱚ ᱥᱟᱱᱛᱟᱲ ᱜᱮ ᱥᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱜᱮ ᱱᱤᱭᱳᱜ ᱦᱩᱭᱩᱜᱼᱟ᱾" ᱱᱚᱣᱟ ᱠᱚᱫᱚ ᱟᱹᱰᱤ ᱢᱟᱨᱟᱝ ᱪᱷᱟᱲ ᱢᱮᱱᱟᱜᱼᱟ, ᱱᱚᱣᱟ ᱵᱚᱱ ᱧᱟᱢᱟ᱾ ᱟᱨ ᱢᱤᱫᱴᱮᱱ ᱚᱱᱟ ᱵᱚᱱ ᱵᱟᱲᱟᱭ ᱜᱮ, ᱡᱟᱦᱟᱸ ᱫᱚ ᱟᱨᱴᱤᱠᱮᱞ ᱡᱟᱦᱟᱸ ᱫᱚ ᱠᱟᱱᱟ 29-30 ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱡᱟᱦᱟᱸ ᱢᱮᱱᱟᱜᱼᱟ, ᱯᱷᱟᱱᱰᱟᱢᱮᱱᱴᱟᱞ ᱨᱟᱭᱤᱴᱥ ᱨᱮ, ᱚᱱᱟ ᱫᱚ ᱦᱩᱭᱩᱜ ᱠᱟᱱᱟ, ᱡᱟᱦᱟᱸᱭ ᱫᱚ ᱢᱟᱱᱮ ᱢᱟᱭᱱᱚᱨᱤᱴᱤ ᱠᱟᱱᱟᱭ, ᱪᱟᱦᱮ ᱞᱤᱝᱜᱩᱭᱤᱥᱴᱤᱠ ᱢᱟᱭᱱᱚᱨᱤᱴᱤ ᱦᱚᱪᱚ, ᱪᱟᱦᱮ ᱨᱤᱞᱤᱡᱤᱭᱟᱥ ᱢᱟᱭᱱᱚᱨᱤᱴᱤ ᱦᱚᱪᱚ, ᱩᱱᱤ ᱟᱯᱱᱟᱨᱟᱜ ᱪᱤᱠᱤ, ᱟᱯᱱᱟᱨᱟᱜ ᱯᱟᱹᱨᱥᱤ ᱞᱮᱠᱟ ᱠᱟᱛᱮᱫ ᱡᱟᱦᱟᱸ ᱫᱚ ᱥᱠᱩᱞ ᱠᱚᱞᱮᱡᱽ ᱢᱟᱱᱮ ᱵᱮᱱᱟᱣ ᱫᱟᱲᱮᱭᱟᱜᱼᱟ, ᱥᱤᱠᱠᱷᱟ ᱯᱨᱚᱛᱤᱥᱴᱷᱟᱱ, ᱥᱮᱪᱮᱫ ᱵᱤᱫᱽᱫᱟᱹᱜᱟᱲ ᱟᱨᱠᱤ, ᱚᱱᱟ ᱠᱚ ᱵᱮᱱᱟᱣ ᱫᱟᱲᱮᱭᱟᱜᱼᱟ, ᱚᱱᱟ ᱪᱟᱪᱞᱟᱣ ᱫᱟᱲᱮᱭᱟᱜᱼᱟ ᱟᱯᱱᱟᱨ ᱞᱮᱠᱟ ᱠᱟᱛᱮᱫ᱾ ᱟᱪᱪᱷᱟ᱾ ᱚᱸᱰᱮ ᱵᱚᱱ ᱧᱟᱢ ᱠᱮᱫ ᱢᱤᱫᱴᱮᱱ᱾ ᱛᱟᱦᱚᱞᱮ ᱱᱮᱜᱼᱮ ᱱᱤᱭᱟᱹ ᱠᱚ ᱡᱟᱦᱟᱸ ᱠᱚ ᱵᱤᱥᱚᱭ ᱠᱟᱱᱟ, ᱱᱮᱜᱼᱮ ᱱᱤᱭᱟᱹ ᱠᱚ ᱠᱤᱱᱛᱩ ᱢᱟᱱᱮ ᱟᱹᱰᱤ ᱜᱮ ᱤᱢᱯᱚᱨᱴᱮᱱᱴ ᱠᱟᱱᱟ᱾ ᱚᱱᱟ ᱠᱚ ᱠᱤᱱᱛᱩ ᱮᱠᱟᱞ ᱜᱮ ᱧᱟᱢ ᱠᱚ᱾ ᱟᱨ ᱢᱤᱫᱴᱮᱱ, ᱟᱨ ᱞᱟᱥᱴ ᱢᱤᱫᱴᱮᱱ ᱤᱱᱴᱟᱨᱮᱥᱴᱤᱝ ᱠᱟᱛᱷᱟ, ᱛᱟᱨᱯᱚᱨᱮ ᱢᱩᱪᱟᱹᱫ ᱛᱟᱞᱟᱝ ᱟᱹᱧ᱾ ᱚᱱᱟ ᱫᱚ ᱦᱩᱭᱩᱜ ᱠᱟᱱᱟ, ᱡᱚᱛᱚ ᱦᱚᱲ ᱵᱚᱱ ᱵᱟᱲᱟᱭᱟ ᱡᱮ ᱟᱵᱚ ᱵᱚᱱ ᱢᱟᱱᱟᱣ, ᱟᱵᱚ ᱟᱹᱫᱤᱵᱟᱹᱥᱤ ᱢᱮᱱᱛᱮ ᱟᱹᱰᱤ ᱜᱚᱨᱚᱵᱽ ᱵᱚᱱ ᱵᱩᱡᱟ᱾ ᱡᱩᱫᱤ ᱚᱱᱟ ᱱᱤᱭᱮ ᱟᱹᱰᱤ ᱰᱤᱵᱮᱴ ᱢᱮᱱᱟᱜᱼᱟ, ᱱᱚᱨᱛᱷ ᱤᱥᱴ ᱨᱮᱱ ᱠᱚ ᱥᱚᱸᱜᱮ ᱟᱵᱚ ᱥᱚᱸᱜᱮ ᱟᱹᱰᱤ ᱰᱤᱵᱮᱴ ᱢᱮᱱᱟᱜᱼᱟ, ᱚᱱᱟ ᱵᱮᱯᱟᱨ᱾ ᱛᱚ ᱚᱸᱰᱮ ᱠᱤᱱᱛᱩ ᱟᱵᱚ ᱱᱚᱰᱮ ᱢᱟᱱᱮ 13 ᱥᱮᱯᱴᱮᱢᱵᱚᱨ 2007 ᱥᱟᱞ, ᱦᱮᱸ, ᱟᱪᱪᱷᱟ᱾ ᱚᱸᱰᱮ ᱠᱤᱱᱛᱩ United Nation Declaration on the Right of Indigenous People 45 ᱞᱮᱠᱟᱱᱟᱜ ᱟᱹᱭᱫᱟᱹᱨ ᱠᱤᱱᱛᱩ ᱢᱟᱱᱮ ᱩᱱᱠᱩ ᱟᱵᱚ ᱢᱟᱱᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱮᱢ ᱠᱟᱫ ᱵᱚᱱᱟ, ᱡᱟᱦᱟᱸᱨᱮ ᱡᱚᱞ ᱡᱚᱝᱜᱚᱞ ᱡᱚᱢᱤᱱ, ᱦᱟᱥᱟ ᱵᱷᱟᱥᱟ, ᱪᱤᱠᱤ, ᱟᱢᱟᱜ ᱢᱟᱱᱮ ᱟᱹᱨᱤᱪᱟᱹᱞᱤ, ᱢᱟᱱᱮ ᱟᱢᱟᱜ ᱜᱚᱵᱷᱢᱮᱱᱴ ᱪᱟᱪᱞᱟᱣ, ᱮᱢᱚᱱᱠᱤ ᱟᱯᱱᱟᱨ ᱫᱤᱥᱚᱢ, ᱢᱟᱱᱮ ᱟᱵᱚ ᱫᱤᱥᱚᱢ ᱟᱵᱚ ᱨᱟᱡᱽ ᱨᱮᱱᱟᱜ ᱟᱭᱢᱟ ᱞᱮᱠᱟᱱᱟᱜ ᱟᱹᱭᱫᱟᱹᱨ ᱠᱤᱱᱛᱩ ᱯᱩᱥᱴᱟᱹ ᱥᱟᱺᱦᱤᱡ ᱮᱢ ᱪᱟᱞ ᱦᱩᱭ ᱠᱟᱱᱟ, ᱠᱤᱱᱛᱩ ᱱᱚᱣᱟ ᱠᱚ ᱟᱹᱭᱫᱟᱹᱨ ᱨᱮ ᱟᱵᱚ ᱵᱟᱵᱚᱱ ᱧᱟᱢ ᱮᱫᱟ᱾ ᱱᱮᱜᱼᱮ ᱱᱤᱭᱟᱹ ᱠᱚ ᱫᱟᱨᱟᱭ ᱛᱮ ᱡᱩᱫᱤ ᱦᱟᱯᱮᱱ ᱫᱤᱱ ᱨᱮ ᱟᱵᱚ ᱱᱚᱣᱟ ᱥᱮᱱᱥᱟᱥ ᱱᱚᱣᱟ ᱜᱩᱨᱩᱛᱛᱚ ᱵᱚᱱ ᱮᱢᱟᱜᱼᱟ, ᱡᱩᱫᱤ ᱵᱚᱱ ᱪᱟᱨᱪᱟᱭᱟ ᱟᱭᱢᱟ ᱡᱟᱭᱜᱟ ᱠᱚᱨᱮ, ᱟᱨ ᱚᱱᱟ ᱡᱩᱫᱤ ᱵᱚᱱ, ᱢᱟᱱᱮ ᱚᱱᱟ ᱵᱚᱱᱫᱮᱡᱽ ᱵᱚᱱ ᱞᱟᱹᱜᱩ ᱦᱚᱪᱚ ᱫᱟᱲᱮᱭᱟᱜᱼᱟ, ᱛᱟᱦᱚᱞᱮ ᱠᱤᱱᱛᱩ ᱵᱤᱥᱥᱟᱹᱥ ᱠᱟᱱᱟ ᱡᱮ ᱚᱱᱮᱠ ᱠᱤᱪᱷᱩ ᱵᱚᱱ ᱧᱟᱢᱟ ᱟᱨ ᱪᱮᱫ᱾ ᱢᱟᱱᱮ ᱟᱥᱚᱞ ᱠᱟᱛᱷᱟ ᱦᱩᱭᱩᱜ ᱠᱟᱱᱟ, ᱟᱵᱚ ᱟᱹᱫᱤᱵᱟᱹᱥᱤ ᱜᱟᱛᱟᱠ ᱨᱮᱱ ᱦᱚᱲ, ᱛᱟᱛᱮ ᱥᱟᱱᱛᱟᱲ ᱞᱟᱹᱭ ᱢᱮ, ᱠᱷᱟᱲᱭᱟ ᱞᱟᱹᱭ ᱢᱮ, ᱢᱩᱸᱰᱟᱹ ᱞᱟᱹᱭ ᱢᱮ, ᱥᱮ ᱟᱨᱚ ᱠᱚᱲᱟ ᱠᱚ ᱢᱮᱱᱟᱜ ᱠᱚᱣᱟ, ᱢᱟᱦᱟᱞᱤ ᱠᱚ ᱢᱮᱱᱟᱜ ᱠᱚᱣᱟ, ᱱᱚᱝᱠᱟ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱡᱟᱦᱟᱸᱭ ᱠᱚ ᱢᱮᱱᱟᱜ ᱠᱚᱣᱟ, ᱡᱷᱚᱛᱚ ᱠᱚᱜᱮ ᱫᱷᱚᱨᱚᱢ ᱩᱯᱨᱩᱢ ᱞᱟᱹᱭ ᱛᱮᱫᱚ ᱢᱟᱱᱮ ᱮᱴᱟᱜ ᱠᱚᱴᱷᱮᱱ ᱠᱚ ᱥᱚᱜᱮ ᱠᱟᱱ ᱞᱮᱠᱟ ᱢᱮᱱᱟᱜᱼᱟ᱾ ᱮᱠᱟᱞ, ᱮᱠᱟᱞ᱾ ᱟᱫᱚ ᱚᱱᱟ ᱠᱷᱟᱹᱛᱤᱨ ᱛᱮ ᱡᱟ ᱠᱤᱪᱷᱩ ᱨᱤᱡᱟᱨᱵᱷᱮᱥᱚᱱ ᱨᱮᱱᱟᱜ ᱥᱩᱵᱤᱫᱷᱟ ᱦᱳᱠ ᱵᱟ ᱟᱨᱚ ᱮᱴᱟᱜ ᱠᱤᱪᱷᱩ ᱨᱮᱱᱟᱜ ᱯᱷᱮᱥᱤᱞᱤᱴᱤ ᱞᱟᱹᱭ ᱢᱮ, ᱚᱱᱟ ᱫᱚ ᱠᱤᱱᱛᱩ ᱡᱟᱦᱟᱸᱭ ᱠᱚᱠᱚ ᱥᱟᱹᱨᱤ ᱥᱟᱹᱨᱤ ᱠᱟᱛᱷᱟ ᱠᱚ ᱟᱠᱚᱣᱟᱜ ᱩᱯᱨᱩᱢ ᱠᱚ ᱥᱚᱫᱚᱨ ᱮᱫᱟ, ᱚᱱᱟ ᱦᱤᱥᱟᱹᱵ ᱛᱮ ᱡᱟ ᱧᱟᱢᱚᱜ ᱠᱟᱱᱟ ᱚᱱᱟ ᱪᱮᱛᱟᱱ ᱨᱮ ᱵᱮᱥ ᱠᱟᱛᱮᱫ ᱦᱩᱭᱩᱜ ᱠᱟᱱᱟ᱾ ᱯᱷᱮᱥᱤᱞᱤᱴᱤ ᱠᱤᱱᱛᱩ ᱩᱱᱠᱩ ᱦᱚᱸᱠᱚ ᱧᱟᱢ ᱮᱫᱟ᱾ ᱚᱠᱚᱭ ᱦᱚᱭᱛᱳ ᱠᱷᱨᱤᱥᱪᱟᱱ ᱠᱟᱱᱟᱭ, ᱠᱷᱨᱤᱥᱪᱟᱱ ᱨᱤᱡᱟᱨᱵᱷᱮᱥᱚᱱ ᱮ ᱦᱟᱛᱟᱣ ᱮᱫᱟ᱾ ᱮᱠᱟᱞ, ᱮᱠᱟᱞ, ᱮᱠᱟᱞ᱾ ᱫᱷᱚᱨᱚᱢ ᱩᱯᱨᱩᱢ ᱫᱚ ᱦᱟᱱᱮ ᱮᱴᱟᱜ ᱦᱚᱲᱟᱜ ᱩᱯᱨᱩᱢ ᱫᱟ᱾ ᱠᱤᱱᱛᱩ ᱟᱵᱚ ᱡᱟᱦᱟᱸᱭ ᱠᱷᱩᱫ ᱡᱟᱦᱟᱸᱭ ᱟᱹᱫᱤᱵᱟᱹᱥᱤ ᱨᱮᱱ ᱟᱭᱟᱜ ᱱᱤᱡᱮᱨᱟᱜ ᱩᱯᱨᱩᱢᱮ ᱮᱢ ᱮᱫᱟ, ᱚᱱᱟ ᱞᱮᱠᱟ ᱠᱟᱛᱮ ᱡᱟᱦᱟᱸ ᱯᱷᱮᱥᱤᱞᱤᱴᱤ ᱠᱚ ᱮᱢ ᱮᱫᱟ, ᱟᱫᱚ ᱚᱱᱟ ᱫᱚ ᱡᱷᱚᱛᱚ ᱦᱚᱲ ᱠᱤᱱᱛᱩ ᱵᱷᱟᱜᱽ ᱫᱚ ᱡᱷᱚᱛᱚ ᱦᱚᱲ ᱠᱚ ᱵᱟᱹᱭᱥᱟᱹᱣ ᱮᱫᱟ, ᱱᱚᱝᱠᱟᱱᱟᱜ ᱦᱩᱭᱩᱜ ᱠᱟᱱᱟ᱾ ᱮᱠᱟᱞ, ᱮᱠᱟᱞ᱾ ᱱᱚᱰᱮ ᱟᱵᱚ ᱠᱷᱩᱵ ᱨᱤᱥᱮᱱᱴ ᱟᱢ ᱠᱷᱚᱵᱚᱨ ᱵᱚᱱ ᱟᱸᱡᱚᱢ ᱟᱠᱟᱫ ᱜᱮᱭᱟ, ᱫᱤᱞᱞᱤ ᱨᱟᱢᱞᱤᱞᱟ ᱢᱚᱭᱫᱟᱱ ᱨᱮ ᱢᱤᱫᱴᱮᱱ ᱵᱤᱨᱟᱴ ᱡᱚᱱᱚᱥᱚᱵᱷᱟ ᱦᱩᱭᱱᱟ᱾ ᱚᱱᱟᱨᱮ ᱰᱤᱢᱟᱱᱰ ᱨᱟᱠᱟᱵ ᱠᱟᱱᱟ ᱡᱮ ᱡᱟᱦᱟᱸ ᱫᱚ ᱟᱨᱠᱤ ᱡᱟᱦᱟᱸᱭ ᱠᱚ ᱢᱟᱱᱮ ᱟᱵᱚᱣᱟᱜ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱠᱟᱱᱟ, ᱞᱟᱹᱭᱼᱞᱟᱠᱪᱟᱨ ᱠᱟᱱᱟ, ᱚᱱᱟ ᱵᱟᱝ ᱠᱚ ᱢᱟᱱᱟᱣ ᱵᱟᱛᱟᱣ ᱮᱫᱟ, ᱩᱱᱠᱩ ᱡᱮᱱᱚ ᱨᱤᱡᱟᱨᱵᱷᱮᱥᱚᱱ ᱠᱷᱚᱱ ᱩᱱᱠᱩ ᱡᱮᱱᱚ ᱢᱟᱱᱮ ᱚᱪᱚᱜ ᱥᱟᱦᱟ ᱠᱚᱢᱟ ᱟᱨᱠᱤ᱾ ᱦᱮᱸ, ᱛᱚ ᱱᱤᱭᱟᱹ ᱢᱤᱫᱴᱮᱱ ᱰᱤᱢᱟᱱᱰ ᱨᱟᱠᱟᱵ ᱠᱟᱱᱟ᱾ ᱫᱮᱠᱷᱟ ᱡᱟᱠ, ᱚᱱᱟ ᱫᱚ ᱜᱚᱵᱷᱢᱮᱱᱴᱟᱜ ᱯᱚᱞᱤᱥᱤ ᱠᱟᱱᱟ, ᱜᱚᱵᱷᱢᱮᱱᱴ ᱪᱮᱫ ᱩᱭᱦᱟᱹᱨ ᱵᱷᱟᱵᱽᱱᱟᱭᱮᱫᱟᱭ᱾ ᱢᱮᱱᱠᱷᱟᱱ ᱱᱤᱭᱟᱹ ᱠᱟᱛᱷᱟ ᱫᱚ ᱥᱟᱹᱨᱤ ᱠᱟᱱᱟ ᱡᱮ ᱟᱢ ᱟᱹᱫᱤᱵᱟᱹᱥᱤ ᱠᱟᱱᱟᱢ, ᱟᱢᱟᱜ ᱢᱟᱱᱮ ᱢᱤᱫᱴᱮᱱ ᱥᱚᱛᱚᱱᱛᱨᱚ, ᱢᱟᱱᱮ ᱟᱯᱱᱟᱨ ᱞᱮᱠᱟᱱᱟᱜ ᱢᱤᱫᱴᱮᱱ ᱩᱯᱨᱩᱢ ᱢᱮᱱᱟᱜ ᱛᱟᱢᱟ᱾ ᱫᱷᱚᱨᱚᱢ, ᱟᱢᱟᱜ ᱪᱤᱠᱤ, ᱟᱢᱟᱜ ᱯᱟᱹᱨᱤᱥ, ᱟᱢᱟᱜ ᱯᱟᱹᱨᱥᱤ, ᱥᱟᱱᱟᱢ ᱨᱮᱱᱟᱜ ᱜᱮ᱾ ᱛᱟ ᱱᱤᱭᱟᱹ ᱠᱚ ᱢᱟᱱᱟᱣ ᱵᱟᱛᱟᱣ ᱨᱮᱱᱟᱜ ᱞᱟᱹᱠᱛᱤ ᱠᱟᱱᱟ᱾ ᱮᱵᱚᱝ ᱱᱤᱭᱟᱹ ᱠᱚ ᱢᱟᱱᱟᱣ ᱵᱟᱛᱟᱣ ᱥᱮ ᱟᱵᱚ ᱱᱚᱣᱟ ᱟᱨᱚ ᱡᱟᱹᱥᱛᱤ ᱠᱟᱭᱛᱮ ᱟᱵᱚ ᱵᱚᱱ ᱟᱯᱱᱟᱨ ᱫᱟᱲᱮᱭᱟᱜᱼᱟ, ᱛᱚᱠᱷᱚᱱ ᱜᱮ ᱡᱚᱠᱷᱚᱱ ᱱᱚᱣᱟ ᱠᱚ ᱡᱩᱫᱤ ᱥᱮᱱᱥᱟᱥ ᱨᱮ ᱟᱵᱚ ᱱᱚᱣᱟ ᱯᱩᱥᱴᱟᱹᱣ ᱥᱟᱺᱦᱤᱡ ᱚᱞ ᱨᱟᱠᱟᱵ ᱨᱮᱱᱟᱜ ᱫᱟᱹᱵᱤ ᱵᱚᱱ ᱨᱟᱠᱟᱵ ᱮᱵᱚᱝ ᱚᱞ ᱦᱚᱪᱚ ᱫᱟᱲᱮᱭᱟᱜᱼᱟ ᱵᱚᱱ᱾ ᱮᱠᱟᱞ, ᱮᱠᱟᱞ᱾ ᱟᱨ ᱱᱚᱣᱟ ᱫᱚ ᱴᱮᱠᱱᱤᱠ ᱠᱟᱱᱟ, ᱢᱟᱱᱮ ᱪᱮᱫ ᱤᱧ ᱢᱮᱱᱟ, ᱱᱚᱣᱟ ᱜᱚᱵᱷᱢᱮᱱᱴ ᱦᱚᱸ ᱠᱷᱚᱭ ᱫᱟ ᱱᱩᱠᱩ ᱵᱷᱤᱛᱨᱤ ᱨᱮ ᱰᱤᱵᱮᱴ ᱛᱟᱦᱮᱱ ᱢᱟ᱾ ᱦᱮᱸ, ᱛᱟᱦᱚᱞᱮ ᱠᱷᱟᱱ ᱜᱮ ᱱᱩᱠᱩ ᱫᱚ ᱢᱟᱱᱮ ᱪᱮᱫ, ᱥᱟᱹᱨᱤ ᱠᱟᱛᱷᱟ ᱢᱮᱱᱛᱮ ᱟᱞᱟᱝ ᱞᱟᱝ ᱜᱟᱞᱢᱟᱨᱟᱣ ᱮᱫᱟ, ᱜᱟᱞᱢᱟᱨᱟᱣ ᱟᱹᱰᱤ ᱞᱟᱹᱴᱩᱜ ᱠᱟᱱ ᱛᱟᱞᱟᱝᱟ ᱜᱟᱞᱢᱟᱨᱟᱣ ᱛᱮ, ᱡᱮ ᱮᱠᱪᱩᱭᱮᱞᱤ ᱮᱠᱟᱞ ᱥᱟᱹᱨᱤ ᱠᱟᱛᱷᱟ ᱠᱟᱱᱟ ᱡᱮ ᱫᱤᱠᱩ ᱯᱩᱥᱤᱭᱟᱜ ᱢᱮᱫ ᱨᱮᱫᱚ ᱟᱵᱚ ᱫᱚ ᱢᱟᱱᱮ ᱟᱵᱚ ᱫᱚ ᱞᱮᱵᱟᱨ ᱠᱟᱥᱴ ᱟᱨ ᱪᱮᱫ ᱵᱟᱝ ᱠᱟᱱᱟ ᱵᱚᱱ᱾ ᱢᱟᱱᱮ ᱥᱚᱥᱛᱟ ᱛᱮ ᱢᱤᱫᱴᱮᱱ ᱞᱮᱵᱟᱨ ᱧᱟᱢᱚᱜᱼᱟᱭ᱾ ᱦᱮᱸ, ᱢᱟᱱᱮ ᱚᱱᱟ ᱫᱨᱤᱥᱴᱤᱵᱷᱚᱝᱜᱤ ᱚᱱᱠᱟ ᱛᱮᱭᱟᱨ ᱠᱟᱫᱟ ᱠᱚ ᱩᱱᱠᱩ᱾ ᱟᱨ ᱟᱵᱚ ᱦᱚᱲ ᱦᱚᱸ ᱴᱷᱤᱠ ᱩᱱᱟᱹᱜ ᱠᱚᱱᱥᱟᱥ ᱵᱟᱝ ᱠᱟᱱᱟ ᱵᱚᱱ᱾ ᱟᱵᱚ ᱚᱱᱠᱟ ᱵᱟᱵᱚᱱ ᱪᱟᱨᱪᱟ ᱫᱟᱲᱮᱭᱟᱜ ᱠᱟᱱᱟ, ᱵᱟᱵᱚᱱ ᱯᱨᱚᱪᱟᱨ ᱫᱟᱲᱮᱭᱟᱜ ᱠᱟᱱᱟ᱾ ᱱᱚᱜᱼᱚᱭ ᱥᱮᱱᱥᱟᱥ ᱤᱫᱤ ᱠᱟᱛᱮ ᱡᱟᱦᱟᱸ ᱠᱟᱛᱷᱟ ᱟᱢ ᱵᱟᱨ ᱵᱟᱨᱮᱢ ᱢᱮᱱᱫᱟ ᱡᱮ ᱱᱚᱣᱟ ᱪᱟᱨᱪᱟ ᱨᱮᱱᱟᱜ ᱞᱟᱹᱠᱛᱤ ᱢᱮᱱᱟᱜᱼᱟ, ᱩᱠᱩᱨ ᱤᱧ ᱫᱚ ᱵᱟᱹᱧ ᱧᱮᱞ ᱮᱫᱟ, ᱚᱠᱟ ᱨᱮᱜᱮ ᱵᱟᱹᱧ ᱧᱮᱞ ᱮᱫᱟ᱾ ᱚᱱᱟ ᱜᱮᱛᱚ ᱠᱟᱛᱷᱟ, ᱢᱟᱱᱮ ᱟᱵᱚ ᱡᱮ ᱡᱟᱦᱟᱸᱭ ᱠᱚ ᱚᱞᱚᱜ ᱯᱟᱲᱦᱟᱜ ᱠᱚ ᱥᱮᱬᱟ ᱟᱠᱟᱫᱟ, ᱱᱩᱠᱩ ᱦᱚᱸ ᱡᱩᱫᱤ ᱠᱟᱹᱴᱤᱡ ᱠᱚ ᱱᱚᱣᱟ ᱤᱫᱤ ᱠᱟᱛᱮ ᱠᱚ ᱪᱟᱨᱪᱟ ᱠᱮᱭᱟ, ᱮᱴᱟᱜ ᱠᱚ ᱛᱚ ᱟᱢ ᱧᱮᱞ ᱢᱮ ᱠᱷᱟᱲᱭᱟ ᱠᱚ, ᱱᱩᱠᱩ ᱠᱚ ᱛᱚ ᱟᱠᱚᱨᱮᱱ ᱚᱞᱚᱜ ᱯᱟᱲᱦᱟᱣ ᱵᱟᱹᱱᱩᱜ ᱠᱚᱜᱮᱭᱟ᱾ ᱛᱚ ᱩᱱᱠᱩ ᱠᱚᱫᱚ ᱡᱮ ᱟᱠᱚᱨᱮᱱ ᱠᱚ ᱚᱠᱚᱭ ᱠᱚ ᱵᱩᱡᱷᱟᱹᱣ ᱠᱚᱣᱟ, ᱚᱱᱟ ᱨᱮᱦᱚᱸ ᱦᱚᱲ ᱵᱟᱹᱱᱩᱜ ᱠᱚᱣᱟ᱾ ᱮᱠᱟᱞ᱾ ᱠᱤᱱᱛᱩ ᱩᱱᱠᱩ ᱡᱚᱠᱷᱚᱱ ᱥᱮᱱᱥᱟᱥ ᱨᱮ ᱛᱚ ᱩᱱᱠᱩ ᱢᱤᱫᱴᱟᱝ ᱟᱹᱰᱤ ᱢᱟᱨᱟᱝ ᱯᱟᱨᱴ ᱠᱟᱱᱟ ᱠᱚ ᱥᱮ᱾ ᱛᱟᱦᱞᱮ ᱩᱱᱠᱩ ᱠᱚᱦᱚᱸ ᱢᱟᱱᱮ ᱱᱚᱝᱠᱟ ᱡᱟᱦᱟᱸ ᱛᱤᱱᱟᱹᱜ ᱡᱷᱚᱛᱚ ᱦᱚᱲ ᱜᱮ ᱡᱩᱫᱤ ᱵᱩᱡᱷᱟᱹᱣ ᱨᱮᱱᱟᱜ ᱡᱟᱭᱜᱟ ᱟᱹᱜᱩ ᱦᱩᱭ ᱠᱚᱜᱼᱟ, ᱟᱵᱚᱨᱮᱱ ᱢᱟᱱᱮ ᱟᱵᱚᱣᱟᱜ ᱫᱷᱚᱨᱚᱢ ᱩᱯᱨᱩᱢ ᱨᱮᱱ ᱦᱚᱲ ᱠᱚ ᱵᱟᱹᱲᱛᱤ ᱠᱚᱜ ᱛᱟᱵᱚᱱᱟ, ᱟᱹᱫᱤᱵᱟᱹᱥᱤ ᱨᱮᱱᱟᱜ ᱥᱚᱝᱠᱷᱟ ᱤᱫᱤ ᱠᱟᱛᱮ ᱟᱵᱚ ᱵᱮᱥᱤ ᱵᱚᱱ ᱩᱫᱩᱜ ᱫᱟᱲᱮ ᱠᱮᱭᱟ᱾ ᱜᱚᱵᱷᱢᱮᱱᱴ ᱡᱟᱦᱟᱸ ᱡᱟᱦᱟᱸ ᱨᱟᱹᱜᱤ ᱨᱟᱹᱜᱤ ᱡᱟᱦᱟᱸ ᱠᱚ ᱠᱟᱛᱷᱟᱭ ᱥᱚᱫᱚᱨ ᱫᱟ, ᱤᱧ ᱱᱚᱣᱟᱧ ᱠᱚᱨᱟᱣᱟ ᱥᱮ ᱥᱚᱝᱵᱤᱫᱷᱟᱱᱤᱧ ᱱᱚᱝᱠᱟᱭ ᱥᱮ ᱦᱟᱱᱠᱟᱭ, ᱚᱱᱟ ᱠᱚᱨᱮ ᱦᱚᱸ ᱩᱱᱤ ᱢᱤᱫᱴᱟᱝ ᱵᱚᱛᱚᱨᱮ ᱵᱩᱡᱷᱟᱹᱣ ᱠᱮᱭᱟ᱾ ᱮᱠᱟᱞ᱾ ᱟᱵᱚ ᱜᱮ ᱡᱩᱫᱤ ᱦᱤᱴᱟᱹᱝ ᱡᱷᱟᱲᱟᱝ ᱵᱚᱱ ᱛᱟᱦᱮᱱᱟ, ᱛᱟᱦᱚᱞᱮ ᱠᱷᱟᱱ ᱛᱚ ᱵᱟᱝ, ᱱᱤᱭᱟᱹ ᱵᱟᱨ ᱥᱮᱱᱥᱟᱥ ᱫᱚ ᱟᱵᱚ ᱡᱟᱦᱟᱸ ᱥᱟᱱᱟᱢ ᱦᱚᱲ ᱜᱮ ᱢᱤᱫᱴᱮᱱ ᱫᱟᱭᱤᱛᱛᱚ ᱦᱟᱛᱟᱣ ᱦᱩᱭᱩᱜ ᱛᱟᱵᱚᱱᱟ, ᱡᱮ ᱥᱟᱱᱟᱢ ᱦᱚᱲ ᱡᱮᱱᱚ ᱴᱷᱤᱠ ᱴᱷᱟᱠ ᱠᱟᱛᱮ ᱚᱱᱟ ᱟᱵᱚ ᱯᱷᱚᱨᱢ ᱡᱟᱦᱟᱸ ᱠᱟᱱᱟ, ᱚᱱᱟ ᱡᱮᱱᱚ ᱢᱟᱱᱮ ᱥᱮᱱᱥᱟᱥ ᱨᱮᱱᱟᱜ ᱡᱟᱦᱟᱸ ᱠᱚ ᱠᱩᱠᱞᱤ ᱢᱮᱱᱟᱜᱼᱟ, ᱯᱩᱭᱞᱩ ᱫᱚ 33ᱴᱤ ᱢᱮᱱᱟᱜᱼᱟ ᱥᱮ, 33, ᱢᱟᱱᱮ 33ᱴᱤ ᱢᱮᱱᱟᱜᱼᱟ, 33ᱴᱤ ᱠᱩᱠᱞᱤ ᱫᱚ ᱠᱚ ᱥᱟᱫᱷᱟᱨᱚᱱ ᱵᱮᱯᱟᱨ ᱠᱟᱱᱟ, ᱦᱮᱸ᱾ ᱚᱱᱟ ᱯᱩᱥᱴᱟᱹᱣ ᱥᱟᱺᱦᱤᱡ ᱵᱚᱱ ᱮᱢ ᱢᱟ, ᱚᱱᱟ ᱯᱚᱨ ᱡᱟᱦᱟᱸ ᱥᱮᱠᱮᱱᱰ ᱯᱮᱡᱽ ᱮᱦᱚᱵᱚᱜᱼᱟ, ᱥᱮᱠᱮᱱᱰ ᱯᱮᱡᱽ ᱨᱮ ᱟᱵᱚ ᱨᱤᱡᱤᱰ ᱵᱚᱱ ᱛᱟᱦᱮᱱ ᱢᱟ, ᱴᱷᱤᱠ ᱟᱪᱷᱮ᱾ ᱚᱸᱰᱮ ᱠᱤᱱᱛᱩ ᱟᱹᱰᱤ ᱠᱟᱨᱪᱩᱯᱤ, ᱞᱟᱦᱟ ᱠᱚᱨᱮ ᱠᱟᱨᱪᱩᱯᱤ ᱦᱩᱭ ᱠᱟᱱᱟ, ᱡᱩᱫᱤᱭᱳ ᱢᱟᱱᱮ ᱠᱟᱥᱴ ᱥᱮᱱᱥᱟᱥ ᱫᱚ ᱵᱟᱝ ᱠᱟᱱᱟ, ᱮᱱᱛᱮ ᱨᱮᱦᱚᱸ ᱚᱱᱟ ᱠᱚᱨᱮ ᱦᱚᱸ ᱠᱤᱱᱛᱩ ᱢᱟᱱᱮ ᱠᱟᱨᱪᱩᱯᱤ ᱦᱩᱭ ᱠᱟᱱᱟ᱾ ᱛᱚ ᱟᱵᱚ ᱱᱤᱭᱟᱹ ᱵᱟᱨ ᱠᱤᱱᱛᱩ ᱮᱠᱫᱚᱢ ᱥᱚᱡᱟᱜ ᱛᱟᱦᱮᱸ ᱦᱩᱭᱩᱜ ᱛᱟᱵᱚᱱᱟ᱾ ᱟᱵᱚ ᱱᱤᱭᱟᱹ ᱵᱟᱨ ᱡᱟᱦᱟᱸ ᱥᱮᱠᱮᱱᱰ ᱯᱮᱡᱽ, ᱯᱷᱟᱥᱴ ᱯᱮᱡᱽ ᱵᱚᱱ ᱠᱚᱨᱟᱣ ᱜᱮᱭᱟ, ᱥᱩᱡᱳᱜᱽ ᱵᱚᱱ ᱧᱮᱞ ᱫᱟᱵᱚᱱ, ᱱᱤᱡᱚᱥᱥᱚ ᱮᱯ ᱢᱮᱱᱟᱜᱼᱟ, ᱥᱮᱠᱮᱱᱰ ᱯᱮᱡᱽ ᱢᱤᱫᱴᱮᱱ ᱦᱚᱸ ᱡᱮᱱᱚ ᱚᱱᱟ ᱫᱷᱚᱨᱚᱢ ᱤᱫᱤ ᱠᱟᱛᱮᱫ, ᱟᱵᱚᱣᱟᱜ ᱡᱟᱹᱛᱤ ᱯᱟᱹᱨᱤᱥ ᱤᱫᱤ ᱠᱟᱛᱮᱫ ᱡᱟᱦᱟᱸ ᱠᱚ ᱠᱩᱠᱞᱤ ᱛᱟᱦᱮᱱᱟ, ᱟᱹᱣᱨᱤ ᱠᱚ ᱥᱚᱫᱚᱨ ᱚᱱᱟ, ᱟᱹᱰᱤ ᱟᱹᱰᱤ ᱪᱟᱞᱟᱠ ᱦᱚᱲ ᱠᱟᱱᱟ ᱠᱚ, ᱚᱱᱟ ᱡᱮᱱᱚ ᱟᱵᱚ ᱵᱚᱱ ᱥᱚᱴᱷᱤᱠ ᱵᱚᱱ ᱯᱷᱤᱞᱟᱯ ᱫᱟᱲᱮᱭᱟᱜ ᱢᱟ, ᱮᱠᱫᱚᱢ ᱡᱚᱛᱚ ᱦᱚᱲ ᱠᱚ ᱢᱟᱱᱮ ᱵᱤᱱ ᱵᱚᱛᱚᱨ ᱟᱛᱮᱫ ᱮᱠᱮᱵᱟᱨᱮ ᱠᱚ ᱡᱳᱜᱽᱫᱟᱱ ᱢᱟ, ᱮᱠᱫᱚᱢ ᱥᱮᱞᱮᱫᱚᱜ ᱢᱟᱠᱚ᱾ ᱱᱤᱭᱟᱹ ᱠᱤᱱᱛᱩ ᱢᱟᱱᱮ ᱟᱵᱚᱣᱟᱜ ᱠᱩᱨᱩᱢᱩᱴᱩ ᱫᱚᱦᱚ ᱦᱩᱭᱩᱜ ᱛᱟᱵᱚᱱᱟ᱾ ᱮᱠᱟᱞ, ᱮᱠᱟᱞ᱾ ᱡᱟᱭᱦᱳᱠ ᱛᱮᱧᱟᱝ, ᱥᱟᱹᱨᱤᱜᱮ ᱱᱚᱣᱟ ᱟᱹᱰᱤ ᱢᱟᱱᱮ ᱜᱚᱱᱚᱝ ᱟᱱᱟᱝ ᱥᱟᱛᱟᱢ ᱟᱛᱮᱫ ᱜᱮᱞᱟᱝ ᱜᱟᱞᱢᱟᱨᱟᱣ ᱮᱫᱟ᱾ ᱛᱚ ᱛᱮᱦᱮᱧ ᱫᱚ ᱤᱱᱠᱟᱹ ᱜᱮᱞᱟᱝ ᱜᱟᱞᱢᱟᱨᱟᱣᱟ᱾ ᱥᱟᱱᱟᱢ ᱠᱚᱴᱷᱮᱱ ᱱᱤᱭᱟᱹ ᱜᱮ ᱱᱮᱦᱚᱨ ᱛᱟᱦᱮᱱᱟ, ᱡᱟᱦᱟᱸᱛᱮ ᱥᱟᱱᱟᱢ ᱠᱚᱜᱮ ᱱᱚᱣᱟ ᱥᱮᱱᱥᱟᱥ ᱤᱫᱤ ᱠᱟᱛᱮ ᱠᱟᱹᱴᱤᱡ ᱨᱮᱦᱚᱸ ᱚᱠᱛᱚ ᱮᱢ ᱛᱟᱵᱚᱱ ᱯᱮ᱾ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱟᱯᱱᱟᱨ ᱡᱟᱹᱛᱤ ᱫᱷᱚᱨᱚᱢ ᱨᱮᱱ, ᱟᱯᱱᱟᱨ ᱯᱟᱹᱨᱥᱤᱭᱟᱱ ᱦᱚᱲ ᱞᱟᱹᱜᱤᱫ ᱛᱮ ᱠᱟᱹᱴᱤᱡ ᱨᱮᱦᱚᱸ ᱚᱠᱛᱚ ᱮᱢ ᱠᱟᱛᱮ ᱪᱟᱨᱪᱟᱣ ᱛᱟᱵᱚᱱ ᱯᱮ, ᱯᱟᱥᱱᱟᱣ ᱛᱟᱵᱚᱱ ᱯᱮ, ᱟᱨ ᱱᱚᱣᱟ ᱦᱚᱸ, ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱡᱷᱚᱛᱚ ᱦᱚᱲ ᱴᱷᱮᱱ ᱱᱤᱭᱟᱹ ᱠᱟᱛᱷᱟ ᱠᱟᱹᱴᱤᱡ ᱨᱮᱦᱚᱸ ᱵᱟᱨ ᱦᱚᱲ ᱠᱟᱛᱮ ᱨᱮᱦᱚᱸ ᱡᱩᱫᱤ ᱵᱚᱱ ᱞᱟᱹᱭ ᱫᱟᱲᱮᱭᱟᱠᱚᱣᱟ ᱟᱯᱱᱟᱨᱟᱜ ᱡᱚᱛᱷᱟᱛ ᱩᱯᱨᱩᱢ ᱮᱢ ᱥᱚᱫᱚᱨ ᱞᱟᱹᱜᱤᱫ, ᱮᱱᱛᱮ ᱨᱮᱦᱚᱸ ᱠᱤᱱᱛᱩ ᱟᱹᱰᱤ ᱩᱛᱟᱹᱨ ᱵᱚᱱ ᱠᱟᱹᱢᱤ ᱫᱟᱲᱮᱭᱟᱜᱼᱟ᱾ ᱛᱮᱭᱟᱝ, ᱢᱟ ᱮᱠᱟᱞ ᱜᱮ, ᱡᱚᱦᱟᱨ ᱜᱮ, ᱴᱷᱤᱠ, ᱴᱷᱤᱠ, ᱴᱷᱤᱠ ᱜᱮᱭᱟ᱾